ᱜᱚᱲᱚᱢ ᱜᱤᱫᱽᱨᱟᱹ ᱟᱭᱳ ᱫᱚ ᱪᱤᱠᱟᱹᱜ ᱠᱟᱱᱟᱭ? ᱜᱤᱛᱤᱡ ᱟᱠᱟᱱᱟᱭ᱾ ᱪᱤᱠᱟᱹ ᱜᱤᱛᱤᱡ ᱟᱠᱟᱱᱟᱭ? ᱚᱱᱠᱟ ᱜᱮ᱾ ᱟᱞᱚᱢ ᱡᱚᱜᱟ ᱛᱚ, ᱫᱚᱦᱚ ᱠᱟᱜ ᱢᱮ ᱱᱚᱛᱮ ᱨᱮ᱾ ᱪᱤᱠᱟᱹᱜ ᱠᱟᱱᱟᱢ ᱭᱟ? ᱦᱮᱸ? ᱵᱟᱢ ᱟᱸᱡᱚᱢ ᱮᱫᱟ? ᱪᱤᱠᱟᱹᱜ ᱠᱟᱱᱟᱢ? ᱢᱮᱨᱚᱢ ᱠᱚ ᱜᱚᱲᱟ ᱨᱮᱠᱚ ᱛᱚᱞ ᱟᱠᱟᱱᱟ, ᱱᱩᱭ ᱜᱤᱫᱽᱨᱟᱹᱢ ᱡᱚᱜ ᱦᱚᱪᱚᱭᱮ ᱠᱟᱱᱟ? ᱟᱫᱚ ᱪᱮᱫ ᱤᱧ ᱪᱤᱠᱟᱹᱭᱟ? ᱪᱮᱫ ᱮᱢ ᱪᱤᱠᱟᱹᱭᱟ? ᱚᱱᱟ ᱠᱷᱟᱹᱛᱤᱨ ᱠᱩᱲᱤ ᱜᱤᱫᱽᱨᱟᱹᱢ ᱡᱟᱱᱟᱢ ᱟᱱ ᱛᱤᱧᱟ ᱵᱟᱝ? ᱠᱩᱲᱤ ᱜᱤᱫᱽᱨᱟᱹ ᱫᱚ ᱟᱫᱚ ᱪᱮᱫ ᱵᱟᱠᱚ ᱠᱟᱹᱢᱤ ᱛᱮ? ᱠᱩᱲᱤ ᱜᱤᱫᱽᱨᱟᱹ ᱠᱚ ᱠᱟᱹᱢᱤᱭᱟ ᱛᱚ ᱪᱮᱫ, ᱤᱧ ᱠᱚ ᱜᱚᱲᱚᱣᱟᱹᱧ ᱠᱟᱱᱟ? ᱱᱟᱦᱮᱞ ᱥᱤ ᱠᱚ ᱥᱟᱵᱮᱭᱟ? ᱵᱟᱠᱚ ᱜᱚᱲᱚᱣᱟᱢ ᱠᱟᱱ ᱨᱮᱦᱚᱸ ᱛᱚ, ᱡᱚᱜ ᱵᱟᱲᱟ ᱫᱟᱜ ᱟᱹᱜᱩ ᱠᱚᱢᱟ ᱠᱚ ᱜᱟᱱᱚᱜ ᱠᱟᱱ ᱜᱮᱫᱚ᱾ ᱟᱢ ᱫᱚ ᱟᱞᱚᱢ ᱛᱷᱤᱨᱚᱜ ᱢᱮ᱾ ᱪᱮᱫ ᱠᱟᱹᱢᱤ ᱨᱮᱠᱚ ᱜᱚᱲᱚᱣᱟᱹᱧ ᱠᱟᱱᱟ ᱤᱧ ᱫᱚ? ᱪᱮᱫ ᱠᱷᱟᱹᱛᱤᱨ ᱤᱧ ᱛᱷᱤᱨᱚᱜᱼᱟ? ᱠᱩᱲᱤ ᱜᱤᱫᱽᱨᱟᱹ ᱡᱟᱱᱟᱢ ᱠᱟᱛᱮ ᱪᱮᱫ ᱤᱧ ᱵᱷᱩᱞ ᱟᱠᱟᱫᱼᱟ? ᱟᱢᱤᱧ ᱢᱮᱛᱟᱢ ᱠᱟᱱᱟ, ᱤᱧ ᱫᱚ ᱠᱚᱲᱟ ᱜᱤᱫᱽᱨᱟᱹ ᱫᱚᱨᱠᱟᱨ ᱛᱤᱧ, ᱵᱟᱝᱠᱷᱟᱱ ᱩᱰᱤ ᱡᱳᱨ ᱰᱟᱹᱝᱨᱤ ᱞᱮᱠᱟᱧ ᱛᱟᱦᱮᱱ ᱢᱮ, ᱢᱮᱛᱟᱢ ᱠᱟᱹᱱᱟᱹᱧ᱾ ᱱᱚᱣᱟ ᱚᱲᱟᱜ ᱨᱮᱜᱮ ᱵᱟᱹᱧ ᱫᱚᱦᱚ ᱢᱮᱭᱟ, ᱜᱤᱜᱤᱞᱟᱹ ᱜᱚᱫ ᱠᱟᱹᱢᱟᱹᱧ, ᱵᱩᱡᱷᱟᱹᱣ ᱠᱮᱜᱼᱟᱢ? ᱭᱳ, ᱪᱟᱞᱟᱜ ᱢᱮ, ᱟᱢ ᱫᱚ ᱱᱩᱭ ᱵᱩᱡᱷᱟᱹᱣ᱾ ᱱᱩᱭ ᱛᱮᱦᱮᱧ ᱟᱢ ᱟᱭᱳ ᱱᱚᱰᱮ ᱜᱮ ᱟᱞᱚ ᱛᱟᱦᱮᱱ᱾ ᱟᱭᱳ ᱥᱟᱞᱟᱜ ᱛᱟᱨᱟᱥᱤᱧ ᱥᱟᱞᱟᱜ ᱛᱟᱦᱮᱱᱟ᱾ ᱦᱮᱸ, ᱴᱷᱤᱠ ᱜᱮᱭᱟ, ᱫᱩ, ᱫᱟᱜ ᱢᱟᱹᱰᱤ ᱞᱩ ᱪᱟᱞᱟᱜ ᱢᱮᱥᱮ᱾ ᱱᱤᱠᱟᱹᱞ ᱢᱮ, ᱫᱩ᱾ ᱱᱩᱠᱩ ᱢᱮᱨᱚᱢ ᱜᱟᱲᱟ ᱠᱚᱨᱮ ᱠᱷᱚᱱ ᱫᱩ, ᱢᱮᱛᱟᱢ ᱠᱟᱹᱱᱟᱹᱧ᱾ ᱪᱟᱞᱟᱜ ᱢᱮ ᱚᱲᱟᱜ ᱠᱷᱚᱱ᱾ ᱜᱤᱛᱤᱡ ᱟᱠᱟᱱ ᱱᱚᱰᱮ ᱢᱟ᱾ ᱦᱚᱯᱚᱱ ᱜᱤᱫᱽᱨᱟᱹ, ᱫᱩᱥᱮ ᱫᱟᱜ ᱢᱟᱹᱰᱤ ᱞᱩ ᱢᱮ ᱛᱚ᱾ ᱫᱟᱜ ᱠᱟᱹᱴᱤᱡ ᱟᱹᱜᱩᱭ ᱢᱮ, ᱟᱹᱨᱩᱵ ᱞᱟᱹᱜᱤᱫ᱾ ᱚᱲᱟᱜ ᱨᱮ ᱛᱤᱱᱟᱹᱜ ᱮᱢ ᱛᱟᱦᱮᱱᱟ, ᱩᱱᱟᱹᱜ ᱵᱟᱠᱚ ᱤᱭᱟᱹᱜᱼᱟ᱾ ᱫᱩᱥᱮ ᱫᱟᱜ ᱢᱟᱹᱰᱤ ᱞᱩ ᱛᱟᱞᱟᱝ ᱢᱮ᱾ ᱜᱟᱸᱰᱚ ᱵᱟᱹᱱᱩᱜᱼᱟ ᱥᱮ? ᱫᱮ, ᱫᱟᱜ ᱢᱟᱹᱰᱤ ᱫᱚᱦᱚᱭ ᱢᱮ, ᱫᱮ᱾ ᱜᱟᱸᱰᱚ ᱢᱤᱫᱴᱟᱝ ᱟᱹᱜᱩ ᱢᱮ ᱥᱮ᱾ ᱢᱮᱨᱚᱢ ᱯᱟᱞᱦᱟ ᱛᱮᱦᱮᱧ ᱵᱟᱠᱚ ᱟᱹᱜᱩ ᱠᱟᱱᱟ ᱵᱟᱝ? ᱴᱷᱤᱠ ᱜᱮᱭᱟ᱾ ᱵᱩᱞᱩᱝ ᱧᱚᱜ ᱠᱟᱹᱴᱤᱡ ᱟᱹᱜᱩᱭ ᱢᱮ ᱛᱚ᱾ ᱩᱱᱠᱩ ᱢᱮᱨᱚᱢ ᱠᱚ ᱟᱹᱰᱤ ᱩᱫᱩᱜ ᱠᱟᱱᱟ, ᱵᱩᱡᱷᱟᱹᱣ? ᱦᱳᱭ᱾ ᱟᱭᱳ ᱦᱚᱸ ᱢᱮᱛᱟᱢ ᱚᱱᱟ ᱠᱚ ᱡᱚᱜ ᱯᱷᱟᱨᱪᱟ ᱠᱟᱜ ᱢᱮ, ᱦᱳᱭ᱾ ᱦᱳᱭ᱾ ᱚᱠᱟ ᱥᱮᱱ ᱧᱤᱨ ᱠᱟᱱᱟ, ᱪᱟᱞᱟᱜᱼᱟ, ᱚᱱᱛᱮ ᱛᱤᱸᱜᱩ ᱠᱟᱱᱟ, ᱦᱚᱦᱚᱣᱟᱭ ᱠᱟᱱᱟ ᱯᱮ᱾ ᱡᱚᱢ ᱩᱴᱷᱟᱹᱣ ᱦᱚᱪᱚᱧ ᱢᱮ᱾ ᱫᱮ, ᱫᱟᱜ ᱠᱟᱹᱴᱤᱡ ᱟᱹᱜᱩᱭ ᱢᱮ᱾ ᱟᱹᱨᱩᱵ ᱞᱮᱱᱜᱮ᱾ ᱤᱱᱟᱹᱜᱤᱧ ᱡᱚᱢᱟ᱾ ᱦᱟᱺᱰᱤ ᱧᱩᱣᱟᱱ ᱛᱟᱦᱮᱸᱫ ᱠᱟᱹᱴᱤᱡ ᱪᱚᱝ᱾ ᱦᱚᱯᱚᱱ ᱜᱤᱫᱽᱨᱟᱹ, ᱟᱢ ᱫᱚ ᱚᱲᱟᱜ ᱨᱮ ᱛᱟᱦᱮᱱ ᱢᱮ, ᱦᱳᱭ᱾ ᱢᱮᱨᱚᱢ ᱤᱫᱤ ᱠᱚᱣᱟ ᱵᱤᱨ ᱥᱮᱱ, ᱦᱳᱭ᱾ ᱚᱸᱰᱮᱢ ᱛᱤᱸᱜᱩᱭᱮᱱ ᱫᱚ, ᱚᱱᱟ ᱠᱚ ᱵᱟᱢ ᱡᱚᱜ ᱫᱟᱲᱮᱭᱟᱜ ᱠᱟᱱᱟ, ᱩᱱᱤ ᱜᱤᱫᱽᱨᱟᱹᱢ ᱡᱚᱜ ᱦᱚᱪᱚ ᱠᱟᱱᱟ ᱮᱱᱟᱝ ᱠᱷᱚᱱᱟᱜ᱾ ᱫᱟᱜ ᱢᱟᱹᱰᱤ ᱦᱚᱸ ᱵᱟᱢ ᱞᱩ ᱟᱹᱫᱤᱧᱟ, ᱩᱱᱤ ᱜᱤᱫᱽᱨᱟᱹ ᱞᱩ ᱟᱹᱫᱤᱧᱟ᱾ ᱪᱟᱞᱟᱜ ᱢᱮ, ᱚᱱᱟ ᱠᱚ ᱡᱚᱜ ᱯᱷᱟᱨᱪᱟ ᱢᱮ ᱫᱚ᱾ ᱫᱟᱜ ᱠᱚ ᱟᱹᱜᱩ ᱠᱟᱛᱮ ᱨᱮᱰᱤ ᱦᱟᱛᱟᱲ ᱢᱮ, ᱤᱧ ᱤᱫᱤ ᱞᱮᱠᱚ ᱢᱮᱨᱚᱢ ᱠᱚ᱾ ᱡᱟᱦᱟᱱᱟᱜ ᱨᱮᱜᱮ ᱠᱟᱹᱴᱤᱡ ᱛᱟᱞᱟᱝ ᱨᱟᱹᱜᱤᱜᱼᱟ᱾ ᱪᱟᱞᱟᱜ ᱢᱮ᱾ ᱫᱟᱠᱟ ᱠᱚ ᱮᱢ ᱢᱮ ᱢᱮᱨᱚᱢ ᱠᱚ᱾ ᱦᱮᱸ᱾ ᱦᱤᱨᱟᱹ᱾ ᱪᱟᱠᱷᱱᱟ ᱠᱚ ᱡᱚᱢ, ᱪᱟᱠᱷᱱᱟ ᱡᱚᱢ, ᱪᱟᱠᱷᱱᱟ ᱵᱟᱠᱚ ᱡᱚᱢ ᱫᱚ᱾ ᱪᱟᱠᱷᱱᱟ ᱫᱚ ᱵᱟᱯᱮ ᱡᱚᱢ ᱫᱟ᱾ ᱫᱮ, ᱟᱯᱮ ᱫᱩᱲᱩᱵ ᱟᱠᱟᱱᱟ᱾ ᱦᱳᱭ, ᱫᱩᱲᱩᱵ ᱟᱠᱟᱱᱟ᱾ ᱥᱚᱝᱠᱚᱨ ᱭᱟ᱾ ᱦᱳᱭ ᱭᱟ᱾ ᱢᱟ, ᱢᱟ, ᱦᱤᱡᱩᱜ ᱱᱚᱛᱮ ᱢᱟ, ᱟᱞᱮ ᱫᱩᱲᱩᱵ ᱠᱟᱱᱟ᱾ ᱟᱫᱚ ᱡᱚ ᱥᱮᱨᱮᱧ ᱠᱟᱱᱟ, ᱤᱧ ᱵᱟᱹᱧ ᱧᱩ ᱦᱚᱲ ᱥᱮ᱾ ᱟᱪᱪᱷᱟ, ᱟᱪᱪᱷᱟ, ᱴᱷᱤᱠ ᱜᱮᱭᱟ᱾ ᱵᱟᱹᱧ ᱧᱩ ᱞᱮᱠᱷᱟᱱ ᱵᱟᱹᱧ ᱛᱟᱦᱮᱸ ᱫᱟᱲᱮᱭᱟᱜᱼᱟ᱾ ᱭᱟ, ᱪᱮᱫ ᱮᱢ ᱪᱤᱠᱟᱹᱭᱟ, ᱞᱮ ᱪᱟᱵᱟ ᱜᱚᱫ ᱠᱟᱜᱼᱟ᱾ ᱪᱟᱵᱟ ᱜᱚᱫ ᱠᱟᱜᱼᱟ᱾ ᱦᱳᱭ, ᱴᱷᱤᱠ ᱜᱮᱭᱟ᱾ ᱢᱤᱫ ᱜᱮᱞᱟᱥ ᱦᱩᱭᱩᱜ ᱛᱟᱢᱟ᱾ ᱦᱳᱭ, ᱫᱩᱲᱩᱵ ᱢᱮ, ᱫᱩᱲᱩᱵ ᱢᱮ᱾ ᱪᱟᱵᱟ ᱜᱚᱫ ᱠᱟᱱᱟ, ᱵᱳᱛᱚᱞ ᱠᱚ ᱠᱷᱟᱹᱞᱤ ᱪᱟᱵᱟ ᱟᱠᱟᱱᱟ᱾ ᱠᱷᱟᱹᱞᱤ ᱪᱟᱵᱟ ᱟᱠᱟᱱᱟ᱾ ᱫᱩᱲᱩᱵ ᱢᱮ ᱚᱱᱛᱮ ᱨᱮ, ᱫᱩᱲᱩᱵ ᱢᱮ᱾ ᱴᱷᱤᱠ ᱜᱮᱭᱟ᱾ ᱫᱩᱲᱩᱵᱼᱟ᱾ ᱦᱳᱭ, ᱢᱟ ᱚᱱᱛᱮ ᱨᱮ ᱥᱮ ᱮᱢᱟᱭ ᱢᱮ ᱠᱟᱹᱴᱤᱡ᱾ ᱮ ᱵᱟᱝ, ᱠᱟᱹᱡ ᱪᱩᱞᱩᱝ ᱢᱮᱱᱟᱜ ᱫᱚ, ᱱᱚᱣᱟ ᱫᱚ ᱟᱫᱷᱟ ᱱᱚᱣᱟ ᱫᱚ ᱵᱟᱝ, ᱦᱚᱸ, ᱴᱷᱤᱠ ᱜᱮᱭᱟ, ᱵᱟᱝ, ᱤᱧ ᱢᱚᱜᱟᱣᱟ, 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 ᱢᱚᱜᱟᱣᱟ᱾ ᱟᱢ ᱧᱩᱭᱟ ᱛᱚ? ᱵᱟᱠᱷᱟᱱ ᱛᱤᱱᱟᱹᱜ ᱯᱮ ᱧᱩᱭᱟ, ᱞᱟᱹᱭ ᱯᱮ ᱢᱟ, ᱛᱤᱱᱟᱹᱜ ᱯᱮ ᱧᱩᱭᱟ, ᱢᱟ ᱞᱟᱹᱭ ᱯᱮ? ᱮ, ᱤᱧ ᱢᱮᱱᱟᱹᱧ, ᱟᱞᱚᱯᱮ ᱪᱤᱱᱛᱟᱹᱭᱟ᱾ ᱡᱟᱹᱥᱛᱤ ᱫᱚ ᱵᱟᱝ, ᱢᱤᱫ ᱵᱳᱛᱚᱞ᱾ ᱢᱤᱫ ᱵᱳᱛᱚᱞ ᱠᱷᱟᱱ ᱜᱮ᱾ ᱤᱧ ᱢᱚᱜᱟᱣᱟ ᱤᱧ᱾ ᱢᱤᱫ ᱵᱳᱛᱚᱞ ᱠᱷᱟᱱ ᱜᱮ ᱦᱩᱭᱩᱜᱼᱟ᱾ ᱟᱨ ᱱᱚᱣᱟ ᱫᱩᱞ ᱪᱟᱯᱟ ᱛᱟᱞᱟᱝ ᱢᱟ᱾ ᱟᱨ ᱢᱤᱫ ᱵᱳᱛᱚᱞ ᱢᱚᱜᱟᱣᱟ᱾ ᱫᱮᱥᱮ, ᱵᱟᱹᱦᱩ, ᱚᱠᱟᱭᱮᱱᱟ ᱵᱤᱱ? ᱫᱮᱥᱮ ᱮᱢᱚᱜ ᱵᱤᱱ ᱱᱚᱰᱮ, ᱢᱤᱫ ᱵᱳᱛᱚᱞ᱾ ᱠᱟᱛᱷᱟ ᱴᱷᱤᱠ ᱜᱮᱭᱟ ᱛᱟᱦᱮᱱ ᱫᱚ᱾ ᱟᱪᱪᱷᱟ, ᱱᱚᱣᱟ ᱫᱚ ᱤᱧ ᱢᱚᱜᱟᱣ ᱠᱮᱫ ᱛᱟᱵᱚᱱᱟ᱾ ᱵᱟᱝ, ᱵᱟᱝ, ᱟᱫᱚ ᱵᱟᱝ, ᱟᱫᱚ ᱵᱟᱝ᱾ ᱱᱚᱣᱟ ᱫᱚ ᱟᱵᱚ ᱞᱟᱹᱜᱤᱫ ᱜᱮ᱾ ᱦᱮᱸ, ᱥᱚᱝᱠᱚᱨ᱾ ᱟᱵᱟᱨ ᱧᱩ ᱞᱮᱢ, ᱧᱩ ᱞᱮᱢ, ᱧᱩ ᱞᱮᱢ᱾ ᱧᱩ ᱞᱮᱢ, ᱧᱩ ᱞᱮᱢ᱾ ᱭᱟ, ᱥᱚᱝᱠᱚᱨ ᱵᱟᱹᱵᱩ, ᱪᱮᱫ ᱞᱮᱠᱟ ᱟᱫᱚ ᱟᱢ ᱫᱚ ᱫᱤᱱ ᱜᱮ ᱠᱷᱟᱹᱯᱟᱹᱨᱤ ᱜᱤᱧ ᱟᱸᱡᱚᱢ, ᱚᱲᱟᱜ ᱥᱩᱨ ᱨᱮ ᱟᱸᱡᱚᱢ ᱞᱮ, ᱠᱷᱟᱹᱯᱟᱹᱨᱤ ᱠᱟᱱᱟᱢ ᱪᱮᱫᱟᱜ ᱵᱟᱝ? ᱦᱳᱭᱟ᱾ ᱪᱮᱫ ᱠᱚᱨᱮ ᱟᱫᱚ ᱚᱱᱠᱟᱢ ᱠᱷᱟᱹᱯᱟᱹᱨᱤ ᱵᱟᱲᱟᱜ ᱠᱟᱱᱟ, ᱟᱫᱚ ᱞᱟᱹᱭ ᱢᱮᱥᱮ? ᱭᱟ, ᱠᱟᱛᱷᱟ ᱫᱚ ᱦᱩᱭᱩᱜ ᱠᱟᱱᱟ, ᱵᱟᱹᱦᱩ ᱭᱟ ᱮᱸᱜᱟᱛᱮ, ᱤᱧ ᱢᱟ ᱯᱮᱭᱟ ᱛᱤᱧ ᱠᱩᱲᱤ ᱜᱤᱫᱽᱨᱟᱹ᱾ ᱟᱪᱪᱷᱟ᱾ ᱮᱸᱜᱟᱛᱮ, ᱪᱮᱫ ᱮᱢ ᱞᱟᱹᱭᱟ? ᱭᱟ, ᱠᱚᱲᱟ ᱜᱤᱫᱽᱨᱟᱹ ᱵᱟᱝᱠᱷᱟᱱ ᱡᱟᱦᱟᱸᱭ ᱠᱚ ᱢᱤᱛᱟᱹᱧ ᱠᱟᱱᱟ ᱢᱟᱹᱡᱷᱤ᱾ ᱚᱦᱚ, ᱚᱠᱚᱭ ᱢᱮᱛᱟᱢ ᱠᱟᱱᱟ ᱠᱟᱛᱷᱟ? ᱭᱟ, ᱟᱵᱚ ᱫᱤᱥᱚᱢ ᱱᱩᱠᱩ ᱟᱵᱚ ᱟᱹᱛᱩ ᱦᱚᱲ ᱠᱚᱜᱮ ᱠᱚ ᱢᱤᱛᱟᱹᱧ ᱠᱟᱱᱟ᱾ ᱴᱷᱤᱠ ᱜᱮᱭᱟ, ᱪᱮᱫ ᱦᱚᱸ ᱚᱥᱩᱵᱤᱫᱷᱟ ᱵᱟᱝ ᱵᱩᱡᱷᱟᱹᱜᱼᱟ᱾ ᱠᱩᱲᱤ ᱜᱤᱫᱽᱨᱟᱹ ᱠᱟᱱᱟ ᱠᱚ ᱛᱚ, ᱠᱚᱲᱟ ᱜᱤᱫᱽᱨᱟᱹ ᱦᱚᱸ ᱦᱩᱭᱩᱜ ᱟᱠᱚ, ᱟᱞᱚᱢ ᱪᱤᱱᱛᱟᱹᱭᱟ᱾ ᱭᱟ, ᱤᱧ ᱢᱟᱧ ᱵᱩᱡᱷᱟᱹᱣᱮᱫᱼᱟ, ᱠᱩᱲᱤ ᱜᱤᱫᱽᱨᱟᱹ ᱢᱟ ᱞᱩᱠᱷᱢᱤ ᱠᱟᱱᱟ ᱠᱚ᱾ ᱟᱪᱪᱷᱟ᱾ ᱮᱱᱠᱷᱟᱱ ᱨᱟᱹᱜᱤ ᱠᱟᱛᱮ ᱦᱟᱹᱱᱤ ᱱᱟᱹᱭᱟᱜ ᱠᱟᱛᱷᱟ ᱟᱸᱡᱚᱢ ᱠᱟᱛᱮ ᱤᱧ ᱚᱲᱟᱜ ᱨᱤᱧ ᱫᱟᱜ ᱮᱫ ᱠᱚᱣᱟ, ᱦᱟᱺᱰᱤ ᱯᱟᱹᱣᱨᱟᱹ ᱚᱱᱟᱛᱤᱧ ᱧᱩᱭᱮᱫᱼᱟ᱾ ᱴᱷᱤᱠ ᱜᱮᱭᱟ᱾ ᱢᱟ, ᱢᱟ, ᱧᱩᱭ ᱯᱮ ᱢᱟ᱾ ᱚᱱᱠᱟ ᱫᱚ ᱵᱟᱠᱚ ᱠᱷᱟᱹᱯᱟᱹᱨᱤᱜᱼᱟ, ᱡᱟᱦᱟᱸ ᱦᱩᱭᱱᱟ ᱚᱱᱟ ᱡᱚᱛᱚ ᱜᱤᱫᱽᱨᱟᱹ ᱠᱟᱱ ᱜᱮᱭᱟ ᱠᱚ, ᱦᱮᱸ᱾ ᱟᱪᱪᱷᱟ, ᱢᱟ, ᱱᱚᱣᱟ ᱧᱩ ᱪᱟᱵᱟᱭᱟ ᱵᱚᱱ᱾ ᱦᱳᱭ᱾ ᱦᱳᱭ᱾ ᱥᱮ ᱟᱨ ᱢᱤᱫ ᱵᱳᱛᱚᱞ ᱤᱧ ᱢᱚᱜᱟᱣᱟ? ᱵᱟᱝ, ᱵᱟᱝ, ᱟᱫᱚ ᱵᱟᱝ, ᱟᱫᱚ ᱵᱟᱝ, ᱤᱱᱟᱹ ᱜᱮ, ᱟᱫᱚ ᱵᱟᱝ᱾ ᱦᱮᱸ, ᱚᱱᱟ ᱠᱷᱟᱹᱛᱤᱨ ᱭᱟ ᱤᱧ ᱢᱟ ᱚᱥᱟᱱᱛᱤ ᱨᱮ ᱢᱤᱱᱟᱹᱧᱟ, ᱟᱹᱰᱤ ᱵᱟᱝ ᱴᱷᱤᱠᱤᱧ ᱵᱩᱡᱷᱟᱹᱣᱮᱫᱼᱟ ᱱᱚᱣᱟ ᱠᱷᱟᱹᱛᱤᱨ᱾ ᱴᱷᱤᱠ ᱜᱮᱭᱟ᱾ ᱨᱟᱢᱮᱥᱣᱚᱨ, ᱟᱪᱪᱷᱟ, ᱦᱮᱸ᱾ ᱟᱪᱪᱷᱟ᱾ ᱵᱩᱫᱷᱤ ᱛᱟᱞᱟᱝ ᱢᱮ᱾ ᱤᱧ ᱛᱮᱦᱮᱧ ᱫᱚ ᱠᱟᱹᱴᱤᱡ ᱱᱤᱥᱟᱹ ᱱᱤᱥᱟᱹ ᱫᱷᱟᱨᱟᱭᱮᱱᱟ᱾ ᱦᱮᱸ᱾ ᱟᱢ ᱵᱩᱫᱷᱤ ᱢᱮ᱾ ᱜᱟᱯᱟ ᱞᱟᱝ ᱪᱟᱞᱟᱜᱼᱟ, ᱦᱮᱸ? ᱦᱮᱸ, ᱴᱷᱤᱠ ᱜᱮᱭᱟ᱾ ᱧᱩᱭ ᱯᱮ ᱢᱟ, ᱤᱧ ᱱᱤᱱᱟᱹᱜ ᱠᱟᱱ ᱜᱮ, ᱤᱧ ᱵᱟᱹᱧ ᱧᱩ ᱫᱟᱲᱮᱭᱟᱜᱼᱟ᱾ ᱡᱚᱢ ᱪᱟᱵᱟ ᱞᱮᱠᱷᱟᱱ ᱵᱟᱯᱮ ᱡᱚᱢᱟ, ᱡᱚᱢ ᱪᱟᱵᱟ᱾ ᱛᱟᱦᱮᱱ ᱜᱮᱭᱟ? ᱡᱚᱢ, ᱤᱧ ᱪᱟᱠᱷᱱᱟ ᱠᱚ᱾ ᱱᱚᱣᱟ ᱫᱩᱞ ᱪᱟᱵᱟᱭ ᱵᱤᱱ ᱢᱟ᱾ ᱦᱮᱸ, ᱴᱷᱤᱠ ᱜᱮᱭᱟ, ᱢᱟ᱾ ᱦᱮᱸ᱾ ᱤᱧ ᱵᱩᱞ ᱵᱩᱞ ᱵᱩᱡᱷᱟᱹᱣᱮᱫ ᱤᱧ ᱫᱚ᱾ ᱤᱧ ᱫᱚ, ᱢᱟ ᱛᱚᱵᱮᱧ ᱛᱟᱲᱟᱢ ᱠᱮᱭᱟ, ᱦᱮᱸ? ᱦᱮᱸ, ᱴᱷᱤᱠ ᱜᱮᱭᱟ, ᱴᱷᱤᱠ ᱜᱮᱭᱟ᱾ ᱦᱮᱸ, ᱢᱟ᱾ ᱢᱟ, ᱧᱩ ᱯᱮ, ᱟᱵᱚ ᱵᱚᱱ ᱪᱟᱞᱟᱜᱼᱟ, ᱟᱵᱚ ᱵᱚᱱ ᱪᱟᱞᱟᱜᱼᱟ ᱫᱚ᱾ ᱤᱧ ᱫᱚ ᱚᱲᱟᱜ ᱤᱧ ᱪᱟᱞᱟᱜ ᱠᱟᱱᱟ᱾ ᱦᱮᱸ᱾ ᱮ ᱵᱟᱹᱵᱩ, ᱫᱟᱜ ᱫᱮ ᱥᱮ, ᱟᱹᱨᱩᱵ ᱧᱚᱜ ᱞᱮ᱾ ᱫᱟᱜ ᱠᱟᱹᱴᱤᱡ ᱟᱹᱜᱩ ᱯᱮ, ᱟᱹᱨᱩᱵ ᱧᱚᱜ ᱞᱮ ᱛᱤ ᱠᱚ᱾ ᱢᱟ ᱛᱚᱵᱮ, ᱦᱮᱸ? ᱦᱮᱸ, ᱢᱟ ᱛᱚᱵᱮ, ᱪᱚᱞᱚ᱾ ᱟᱞᱚᱢ ᱛᱟᱲᱟᱢ ᱵᱟᱲᱟᱜᱼᱟ᱾ ᱦᱚᱸ, ᱴᱷᱤᱠ ᱜᱮᱭᱟ᱾ ᱜᱟᱯᱟᱧ ᱪᱟᱞᱟᱜᱼᱟ ᱟᱨ ᱪᱮᱫ ᱤᱧ ᱫᱚ ᱵᱟᱝ ᱛᱟᱲᱟᱢ ᱠᱚᱣᱟ᱾ ᱦᱚᱸ, ᱴᱷᱤᱠ ᱜᱮᱭᱟ, ᱢᱟ ᱛᱚ, ᱢᱟ, ᱢᱟ᱾ ᱦᱚᱸ, ᱪᱟᱞᱟᱜ ᱢᱮ, ᱦᱮᱸ? ᱦᱚᱸ, ᱦᱚᱸ᱾ ᱮᱱᱠᱷᱟᱱ ᱟᱞᱚᱢ ᱠᱷᱟᱹᱯᱟᱹᱨᱤ, ᱵᱟᱠᱷᱟᱱ ᱰᱟᱸᱰᱚᱢ ᱢᱮ ᱦᱟᱸᱜ, ᱢᱮᱛᱟᱢ ᱠᱟᱱᱟ᱾ ᱦᱮᱸ, ᱵᱟᱝᱟ, ᱤᱧ ᱚᱱᱠᱟ ᱦᱚᱲ ᱠᱟᱹᱱᱟᱹᱧ ᱠᱤ? ᱤᱧ ᱚᱱᱠᱟ ᱦᱚᱲ ᱢᱤᱫ ᱫᱤᱱ ᱜᱟᱱᱤᱧ ᱧᱮᱞ ᱠᱟᱫᱤᱧᱟ ᱯᱮ᱾ ᱟᱪᱪᱷᱟ, ᱤᱧ ᱡᱚᱛᱚ ᱦᱚᱲᱤᱧ ᱠᱤᱨᱤᱧ ᱯᱮᱭᱟ᱾ ᱟᱪᱪᱷᱟ, ᱤᱧ ᱛᱤᱥ ᱨᱮᱦᱚᱸ ᱠᱷᱟᱹᱯᱟᱹᱨᱤ ᱛᱟᱯᱟᱢ ᱵᱟᱹᱱᱩᱜ ᱛᱤᱧᱟ ᱦᱚᱲ ᱥᱟᱞᱟᱜ᱾ ᱟᱪᱪᱷᱟ᱾ ᱦᱮᱸ, ᱚᱱᱛᱮ ᱫᱮ, ᱫᱮ, ᱫᱮ᱾ ᱦᱮᱸ, ᱛᱟᱦᱞᱮ ᱟᱹᱨᱩᱵ ᱡᱩᱛ ᱪᱟᱵᱟ ᱠᱮᱫ ᱛᱟᱵᱚᱱᱟ ᱞᱟᱝ᱾ ᱦᱮᱸ, ᱴᱷᱤᱠ ᱜᱮᱭᱟ᱾ ᱦᱮᱸ, ᱴᱷᱤᱠ ᱜᱮᱭᱟ᱾ ᱩᱱᱠᱩᱣᱟᱜ ᱠᱟᱛᱷᱟ ᱵᱟᱢ ᱟᱸᱡᱚᱢ ᱟᱠᱟᱫ? ᱩᱠᱩᱨ ᱵᱟᱝᱟ ᱛᱚ᱾ ᱥᱟᱨᱟ ᱫᱤᱱ ᱜᱮᱠᱤᱱ ᱠᱷᱟᱹᱯᱟᱹᱨᱤᱜ ᱠᱟᱱᱟ᱾ ᱪᱮᱫ ᱨᱮᱱᱟᱜ ᱪᱚ? ᱫᱤᱱ ᱜᱮ, ᱫᱤᱱ ᱜᱤᱧ ᱟᱸᱡᱚᱢᱮᱫ ᱠᱤᱱᱟ᱾ ᱪᱮᱫ ᱞᱟᱹᱜᱤᱫ ᱠᱷᱟᱹᱯᱟᱹᱨᱤᱜ ᱠᱟᱱᱟ? ᱦᱮᱸ ᱪᱚ, ᱪᱮᱫ ᱪᱚ ᱱᱟᱦᱟᱜ᱾ ᱦᱳᱭ, ᱟᱞᱮ ᱠᱚᱴᱷᱮᱱ ᱢᱟ ᱩᱠᱩᱨ ᱢᱤᱫ ᱫᱤᱱ ᱦᱚᱸ ᱵᱟᱭ ᱞᱟᱹᱭ ᱟᱠᱟᱫᱼᱟ᱾ ᱰᱷᱮᱠᱚᱡ ᱠᱚᱨᱮ ᱦᱤᱡᱩᱜ ᱫᱚ ᱵᱟᱭ ᱞᱟᱹᱭ ᱵᱟᱲᱟᱭᱮᱫ ᱪᱮᱫ ᱦᱚᱸ? ᱵᱟᱭ ᱞᱟᱹᱭ ᱟᱠᱟᱫᱼᱟ ᱛᱚ᱾ ᱪᱮᱫ ᱨᱮᱱᱟᱜ ᱪᱚ? ᱦᱮᱸ ᱪᱚ, ᱪᱮᱫ ᱨᱮᱱᱟᱜ ᱪᱚ? ᱥᱚᱝᱠᱚᱨ ᱢᱟ ᱫᱤᱱ ᱜᱤᱧ ᱧᱮᱞᱮᱭᱟ ᱵᱩᱞ ᱨᱮᱜᱮ, ᱫᱤᱱ ᱜᱮ᱾ ᱵᱩᱞ ᱠᱟᱛᱮ ᱦᱤᱡᱩᱜᱼᱟ ᱟᱨ ᱵᱩᱞ ᱠᱟᱛᱮ ᱜᱮ ᱯᱟᱞᱮ ᱠᱤᱱ ᱠᱷᱟᱹᱯᱟᱹᱨᱤᱜ ᱠᱟᱱᱟ ᱟᱫᱚ᱾ ᱧᱩ ᱞᱮᱠᱷᱟᱱ ᱢᱟ ᱛᱟᱯᱟᱢ ᱱᱮᱭᱟᱢ ᱫᱚ᱾ ᱦᱳᱭ, ᱚᱱᱟ ᱜᱮᱛᱚ᱾ ᱪᱮᱫ ᱠᱷᱟᱹᱛᱤᱨ? ᱥᱟᱨᱟ ᱫᱤᱱ ᱜᱮ ᱰᱷᱮᱠᱚᱡ ᱢᱟ ᱫᱚᱭ ᱵᱷᱤᱲ ᱜᱮᱭᱟ, ᱚᱱᱟ ᱛᱮᱜᱮ ᱦᱤᱡᱩᱜ ᱠᱟᱱᱟᱭ᱾ ᱡᱩᱨᱤᱭᱚᱜ ᱰᱷᱮᱠᱚᱡ ᱦᱚᱸ ᱵᱟᱝ ᱚᱰᱚᱠᱚᱜᱼᱟ᱾ ᱱᱚᱣᱟ ᱰᱷᱮᱠᱚᱡ ᱦᱚᱸ ᱱᱮᱛᱟᱨ ᱢᱟ ᱪᱮᱫ ᱠᱷᱟᱨᱟᱯ ᱪᱟᱵᱟᱭᱮᱱ ᱫᱚ᱾ ᱟᱨ ᱟᱵᱚ ᱥᱚᱨᱠᱟᱨ ᱠᱚᱦᱚᱸ ᱵᱟᱹᱱᱩᱜ ᱠᱚᱣᱟ ᱱᱮᱛᱟᱨ᱾ ᱟᱫᱚ ᱮᱱ ᱯᱮ ᱯᱮᱨᱮᱡ ᱪᱟᱵᱟ ᱠᱮᱜᱼᱟ, ᱤᱧ ᱫᱚᱧ ᱛᱟᱭᱚᱢ ᱮᱱᱟ ᱥᱮ ᱪᱮᱫ? ᱰᱷᱮᱠᱚᱡ ᱦᱚᱸ ᱠᱷᱟᱨᱟᱯ ᱟᱠᱟᱱ ᱫᱚ᱾ ᱫᱟᱜ ᱠᱚ ᱵᱩᱡᱷᱟᱹᱣ ᱠᱮᱜᱼᱟ᱾ ᱟᱹᱣᱨᱤᱭᱟ, ᱱᱤᱛ ᱜᱮ ᱯᱟᱨᱟᱧ ᱮᱦᱚᱵ ᱟᱠᱟᱜᱼᱟ, ᱱᱚᱜᱼᱚᱭ ᱱᱤᱛ ᱜᱤᱧ ᱤᱫᱤᱭᱮᱜᱼᱟ᱾ ᱚᱱᱟ ᱪᱮᱫ ᱠᱚ ᱟᱸᱡᱚᱢᱮᱫᱼᱟ, ᱥᱟᱨᱟ ᱫᱤᱱᱮ ᱫᱟᱞᱮᱫ ᱢᱮᱭᱟ? ᱮᱱᱟ ᱦᱳᱭ, ᱪᱮᱫ ᱮᱢ ᱞᱟᱹᱭᱟ, ᱫᱤᱱ ᱜᱮ ᱫᱟᱞ ᱢᱟᱭ ᱫᱟᱞᱤᱧ ᱠᱟᱱᱟ, ᱪᱮᱫ ᱮᱢ ᱞᱟᱹᱭᱟ? ᱮᱱᱟ ᱤᱧ ᱢᱟ ᱠᱩᱲᱤ ᱜᱤᱫᱽᱨᱟᱹ ᱜᱮᱠᱚ ᱦᱩᱭᱩᱜ ᱠᱟᱱ ᱛᱤᱧ, ᱠᱚᱲᱟ ᱜᱤᱫᱽᱨᱟᱹ ᱵᱟᱠᱚ ᱦᱩᱭᱩᱜ ᱠᱟᱱᱟ, ᱚᱱᱟ ᱠᱷᱟᱹᱛᱤᱨ ᱛᱮᱜᱮ ᱫᱤᱱᱮ ᱫᱟᱞᱤᱧ ᱠᱟᱱᱟ᱾ ᱚᱱᱟ ᱵᱟᱢ ᱞᱟᱹᱭ ᱵᱟᱲᱟᱭᱮᱫ ᱫᱚ ᱛᱚᱵᱮ ᱚᱱᱠᱟ ᱫᱟᱞᱮᱫ ᱢᱮ ᱠᱷᱟᱱ᱾ ᱮᱱᱟ ᱪᱮᱫ ᱮᱢ ᱞᱟᱹᱭ ᱵᱟᱲᱟᱭᱟ, ᱟᱨᱦᱚᱸ ᱟᱡ ᱢᱟ ᱩᱞᱴᱟᱹᱭ ᱢᱮᱛᱟᱦᱟᱹᱧ ᱫᱚ᱾ ᱠᱩᱲᱤ ᱜᱤᱫᱽᱨᱟᱹ ᱫᱚ ᱜᱤᱫᱽᱨᱟᱹ ᱫᱚ ᱵᱟᱝ ᱠᱟᱱᱟ ᱠᱚ᱾ ᱦᱳᱭ, ᱚᱱᱟᱜᱤᱧ ᱢᱮᱛᱟᱭᱟ, ᱠᱩᱲᱤ ᱜᱤᱫᱽᱨᱟᱹ ᱦᱚᱸᱠᱚ ᱜᱤᱫᱽᱨᱟᱹ ᱠᱟᱱ ᱜᱮᱭᱟ᱾ ᱠᱩᱲᱤ ᱜᱤᱫᱽᱨᱟᱹ ᱫᱚ ᱵᱟᱠᱚ ᱜᱤᱫᱽᱨᱟᱹ ᱠᱟᱱ? ᱚᱠᱚᱭ ᱨᱮᱱ ᱠᱩᱲᱤ ᱜᱤᱫᱽᱨᱟᱹ, ᱠᱚᱲᱟ ᱜᱤᱫᱽᱨᱟᱹ ᱵᱟᱹᱱᱩᱜ ᱠᱚ ᱛᱟᱠᱚᱣᱟ, ᱠᱩᱲᱤ ᱜᱤᱫᱽᱨᱟᱹ ᱵᱟᱠᱚ ᱟᱹᱥᱩᱞᱮᱫ ᱠᱚᱣᱟ? ᱟᱹᱥᱩᱞᱮᱫ ᱠᱚᱜᱮᱭᱟ ᱠᱚ᱾ ᱟᱫᱚ ᱱᱩᱭ ᱢᱟᱱᱮ ᱵᱩᱡᱷᱟᱹᱣ ᱜᱮ ᱵᱟᱭ ᱵᱩᱡᱷᱟᱹᱣ ᱫᱚ, ᱫᱟᱞ ᱟᱨ ᱫᱟᱞ᱾ ᱡᱟᱦᱟᱸ ᱥᱮᱱ ᱠᱷᱚᱱᱟᱜ ᱦᱤᱡᱩᱜᱼᱟ, ᱚᱠᱚᱭᱟᱜ ᱠᱟᱛᱷᱟ ᱠᱚᱛᱮ ᱯᱷᱩᱥᱞᱟᱹᱣ ᱠᱟᱛᱮ ᱦᱤᱡᱩᱜᱼᱟ, ᱢᱟᱱᱮ ᱫᱟᱞ ᱟᱨᱮ ᱫᱟᱞ᱾ ᱪᱮᱫ ᱮᱢ ᱪᱤᱠᱟᱹᱭᱟ ᱚᱸᱰᱮ ᱫᱚ? ᱚᱱᱟ ᱥᱮ ᱪᱷᱩᱴᱠᱤ ᱠᱚ ᱧᱟᱢᱟᱢ ᱠᱟᱱᱟ᱾ ᱮᱱᱟ ᱟᱹᱜᱩ ᱦᱚᱪᱚᱱᱮ, ᱚᱱᱟ ᱢᱟᱧ ᱢᱮᱛᱟᱭ ᱠᱟᱱ ᱜᱮ, ᱮᱱᱟ ᱟᱹᱜᱩ ᱡᱚᱝᱟᱜ ᱢᱮ, ᱪᱷᱩᱴᱠᱤ ᱠᱚᱢ ᱟᱹᱜᱩ ᱠᱷᱟᱱ᱾ ᱮᱱᱟ ᱠᱚᱲᱟ ᱜᱤᱫᱽᱨᱟᱹ ᱵᱟᱠᱚ ᱦᱩᱭᱩᱜ ᱠᱟᱱ ᱠᱷᱟᱱ ᱟᱫᱚ ᱛᱤᱥ ᱛᱮ ᱟᱵᱚ ᱜᱨᱟᱢ ᱠᱚᱨᱮ ᱦᱚᱸ ᱵᱟᱹᱵᱤᱱ ᱨᱚᱲ ᱵᱟᱲᱟᱭᱮᱫᱼᱟ, ᱡᱟᱦᱮᱨ ᱠᱚᱨᱮ ᱦᱚᱸ ᱥᱮ ᱚᱡᱷᱟ ᱢᱟᱹᱴᱤ ᱠᱚᱦᱚᱸ ᱵᱟᱹᱵᱤᱱ ᱧᱮᱞ ᱦᱚᱪᱚᱭᱮᱫᱼᱟ ᱥᱮ ᱛᱤᱥ ᱛᱮ ᱟᱫᱚ ᱟᱹᱵᱤᱱ ᱢᱚᱱᱮ ᱨᱮᱜᱮ ᱵᱤᱱ ᱱᱮᱭᱟᱣ ᱛᱟᱯᱟᱢᱚᱜ ᱠᱟᱱᱟ, ᱟᱫᱚ ᱚᱱᱟ ᱫᱚ ᱪᱮᱫ ᱞᱮᱠᱟ ᱦᱩᱭᱩᱜᱼᱟ? ᱮᱱᱟ ᱚᱱᱟ ᱦᱚᱸ ᱛᱤᱱᱟᱹᱜ ᱤᱧ ᱢᱮᱛᱟ ᱫᱮ᱾ ᱦᱟᱯᱮ ᱥᱮ ᱡᱟᱦᱮᱨ ᱢᱟᱜ ᱢᱚᱬᱮ ᱠᱚ ᱠᱚᱵᱚᱱ ᱵᱚᱸᱜᱟᱜ ᱠᱟᱱᱟ, ᱯᱟᱞᱮᱫ ᱚᱱᱟ ᱠᱚᱨᱮᱢ ᱜᱚᱰ ᱡᱚᱦᱟᱨ ᱞᱮᱱᱠᱷᱟᱱ ᱯᱟᱞᱮᱫ ᱠᱚᱲᱟ ᱜᱤᱫᱽᱨᱟᱹ ᱠᱚ ᱦᱩᱭᱩᱜ ᱜᱮᱭᱟ᱾ ᱚᱱᱟ ᱦᱚᱸᱭ ᱟᱸᱡᱚᱢ ᱛᱟᱢᱟ ᱛᱚᱵᱮ ᱛᱚ᱾ ᱟᱫᱚ ᱵᱟᱠᱚ ᱟᱸᱡᱚᱢ ᱠᱚᱣᱟ᱾ ᱟᱫᱚ ᱧᱩ ᱞᱮᱠᱷᱟᱱ ᱠᱚ, ᱠᱚᱲᱟ ᱦᱚᱯᱚᱱᱟᱜ ᱠᱟᱛᱷᱟ ᱫᱚ ᱵᱟᱢ ᱵᱟᱲᱟᱭᱟ? ᱧᱩ ᱞᱮᱠᱷᱟᱱ ᱠᱚ ᱟᱯᱱᱟᱨᱟᱜ ᱠᱟᱛᱷᱟ ᱫᱚᱭ ᱟᱸᱡᱚᱢᱟ? ᱟᱡᱟᱜ ᱠᱟᱛᱷᱟ ᱜᱮ ᱪᱮᱛᱟᱱ᱾ ᱟᱢ ᱱᱤᱡᱮ ᱪᱟᱞᱟᱜ ᱢᱮ ᱢᱟᱹᱡᱷᱤ ᱵᱟᱵᱟ ᱴᱷᱮᱱ ᱟᱨ ᱩᱱᱤ ᱴᱷᱮᱱ ᱵᱷᱤᱲᱤ ᱜᱚᱰᱚᱜ ᱢᱮ, ᱪᱮᱫ ᱩᱯᱟᱹᱭ ᱦᱩᱭᱩᱜᱼᱟ, ᱵᱟᱝᱠᱷᱟᱱ ᱫᱚ ᱵᱟᱢ ᱡᱟᱣᱨᱟ ᱦᱮᱭᱟ ᱥᱮ ᱱᱟ, ᱟᱫᱚ ᱩᱛᱤ ᱥᱩᱛᱤ ᱫᱤᱱᱮᱢ ᱫᱟᱞ ᱦᱚᱪᱚᱜᱼᱟ ᱥᱮ᱾ ᱦᱩᱭᱩᱜ ᱜᱮᱭᱟ ᱠᱚ, ᱱᱚᱜᱼᱚᱭ ᱡᱚᱛᱚ ᱜᱮᱠᱚ ᱦᱤᱡᱩᱜ ᱠᱟᱱᱟ᱾ ᱟᱵᱚ ᱢᱟ ᱡᱟᱦᱮᱨ ᱨᱮᱜᱮ ᱛᱟᱵᱚ ᱡᱷᱚᱛᱚᱣᱟᱜ, ᱟᱨ ᱡᱟᱦᱮᱨ ᱠᱚᱨᱮ ᱵᱟᱵᱚ ᱨᱚᱲ ᱞᱮᱠᱷᱟᱱ ᱪᱮᱫ ᱞᱮᱠᱟ ᱨᱮᱢ ᱵᱟᱲᱟᱭᱟ? ᱟᱵᱚ ᱫᱚ ᱱᱚᱣᱟ ᱟᱸᱫᱷᱟ ᱯᱟᱹᱛᱭᱟᱹᱣ ᱡᱟᱦᱮᱨ ᱨᱮᱜᱮ ᱛᱟᱵᱚ᱾ ᱚᱱᱟ ᱟᱡ ᱜᱮ ᱨᱩᱠᱷᱤᱭᱟᱹ ᱟᱠᱟᱫ ᱵᱚᱱᱟᱭ, ᱟᱨ ᱚᱸᱰᱮ ᱵᱟᱢ ᱨᱚᱲ ᱞᱮᱠᱷᱟᱱ ᱯᱟᱞᱮᱫ ᱪᱚ ᱚᱸᱰᱮ ᱠᱷᱚᱱ ᱜᱮ ᱜᱤᱫᱽᱨᱟᱹ ᱯᱤᱫᱽᱨᱟᱹ ᱠᱚ ᱦᱩᱭᱩᱜᱼᱟ, ᱠᱚᱲᱟ ᱜᱤᱫᱽᱨᱟᱹ ᱠᱚ ᱦᱩᱭᱩᱜᱼᱟ᱾ ᱟᱨ ᱵᱟᱢ ᱞᱟᱹᱭᱟ, ᱵᱟᱢ ᱨᱚᱲᱟ, ᱪᱮᱫ ᱞᱮᱠᱟᱨᱮ ᱚᱱᱟ ᱫᱚᱢ ᱵᱟᱲᱟᱭ ᱠᱮᱜᱼᱟ ᱦᱩᱭᱩᱜᱼᱟ ᱠᱚ ᱥᱮ ᱵᱟᱝᱟ ᱢᱮᱱᱛᱮ? ᱟᱯᱱᱟᱨ ᱫᱚᱢ ᱧᱮᱞ ᱫᱚᱦᱚ ᱟᱠᱟᱱᱟ, ᱪᱟᱸᱫᱚ ᱵᱚᱸᱜᱟ ᱟᱜ ᱜᱚᱨᱟ ᱫᱚ ᱵᱟᱝ ᱦᱮᱸ? ᱢᱟ ᱛᱟᱦᱞᱮ ᱤᱱᱠᱟᱹ ᱜᱮᱵᱚᱱ ᱨᱚᱯᱚᱲᱟ᱾ ᱟᱨᱦᱚᱸ ᱤᱧ ᱫᱚ ᱢᱟᱹᱭ ᱛᱟᱠᱚ ᱠᱚ ᱱᱟᱜ ᱠᱚ ᱦᱟᱱᱛᱮ ᱫᱟᱠᱟ ᱠᱚᱠᱚ ᱠᱷᱚᱡᱚᱜᱼᱟ, ᱟᱹᱭᱩᱵᱚᱜ ᱠᱟᱱᱟ ᱵᱮᱲᱟ᱾ ᱦᱳᱭ ᱱᱟ, ᱟᱨᱦᱚᱸ ᱦᱮᱡ ᱞᱮᱱᱠᱷᱟᱱᱮ ᱫᱟᱞ ᱢᱮᱭᱟ᱾ ᱟᱫᱚ ᱚᱠᱟ ᱥᱮᱫ ᱮ ᱪᱟᱞᱟᱣ ᱟᱠᱟᱱᱟ ᱱᱟ? ᱦᱮᱡ ᱞᱮᱱᱠᱷᱟᱱ ᱟᱨᱦᱚᱸ ᱢᱤᱛᱟᱹᱧᱟ, ᱱᱤᱛ ᱦᱚᱸ ᱩᱛᱩ ᱫᱟᱠᱟ ᱟᱹᱣᱨᱤ ᱤᱥᱤᱱ ᱟᱠᱟᱫ᱾ ᱦᱮᱸ, ᱜᱤᱫᱟᱹ᱾ ᱚᱠᱟᱭ ᱯᱮ? ᱦᱮᱸ? ᱚᱠᱟᱭ ᱯᱮ? ᱢᱮᱥᱮ, ᱢᱮᱥᱮ, ᱯᱟᱨᱠᱚᱢ ᱜᱤᱛᱤᱡ ᱞᱮᱱᱜᱮ᱾ ᱦᱮᱸ᱾ ᱚ ᱵᱚᱱᱴᱤ᱾ ᱟᱭᱳ ᱚᱠᱟᱭᱮᱱᱟᱭ? ᱦᱮᱸ? ᱦᱮᱡ ᱫᱟᱲᱮᱭᱟᱜ ᱠᱟᱱᱟᱢ ᱥᱮ ᱵᱟᱝ ᱟᱢ ᱫᱚ? ᱫᱟᱜ ᱟᱹᱜᱩᱭ ᱢᱮ᱾ ᱫᱟᱜ ᱟᱹᱜᱩᱭ ᱢᱮ ᱞᱚᱜᱚᱱ᱾ ᱞᱚᱜᱚᱱ ᱫᱟᱜ ᱟᱹᱜᱩᱭ ᱢᱮ᱾ ᱫᱟᱜ ᱫᱚ ᱵᱟᱢ ᱧᱟᱢ ᱞᱮᱭᱟ? ᱱᱚᱰᱮ ᱦᱮᱡ ᱠᱟᱛᱮ ᱫᱟᱜ ᱮᱢ ᱠᱷᱚᱡᱚᱜ ᱠᱟᱱ ᱫᱚ, ᱫᱤᱱ ᱜᱮ ᱱᱚᱝᱠᱟ ᱵᱷᱩᱞ ᱠᱟᱛᱮᱢ ᱦᱤᱡᱩᱜᱼᱟ? ᱮᱭ, ᱟᱞᱚᱢ ᱢᱤᱛᱟᱹᱧᱟ᱾ ᱪᱮᱫ ᱠᱟᱛᱷᱟ ᱪᱮᱛᱟᱱ ᱨᱮ ᱠᱟᱛᱷᱟ ᱟᱞᱚᱢ ᱢᱤᱛᱟᱹᱧᱟ᱾ ᱠᱷᱩᱵ ᱡᱳᱨᱤᱧ ᱫᱟᱞ ᱢᱮᱭᱟ ᱢᱮᱛᱟᱢ ᱠᱟᱹᱱᱟᱹᱧ᱾ ᱪᱮᱫ ᱠᱷᱟᱹᱛᱤᱨ ᱵᱟᱹᱧ ᱢᱮᱛᱟᱢᱟ? ᱤᱧᱟᱹᱜ ᱫᱚ ᱦᱚᱠ ᱵᱟᱹᱱᱩᱜ ᱛᱤᱧᱟᱹ ᱱᱚᱣᱟ ᱚᱲᱟᱜ ᱨᱮᱫᱚ? ᱟᱢ ᱫᱩᱱᱤᱭᱟᱹ ᱠᱩᱲᱤ ᱜᱤᱫᱽᱨᱟᱹ ᱡᱟᱱᱟᱢ ᱠᱟᱛᱮ ᱤᱧᱮᱢ ᱦᱚᱠ ᱵᱚᱨᱵᱟᱫ ᱠᱤᱫᱤᱧᱟ᱾ ᱚᱠᱚᱭ ᱠᱚᱜᱮᱧ ᱧᱮᱞ ᱤᱫᱤᱭᱟ? ᱦᱮᱸ? ᱪᱮᱫ ᱟᱫᱚ ᱠᱩᱲᱤ ᱜᱤᱫᱽᱨᱟᱹᱢ ᱞᱟᱹᱭᱮᱫ ᱫᱚ? ᱠᱩᱲᱤ ᱜᱤᱫᱽᱨᱟᱹ ᱫᱚ ᱪᱮᱫ ᱠᱷᱚᱴᱟ ᱠᱟᱛᱮ ᱵᱟᱠᱚ ᱟᱹᱜᱩᱣᱟᱢᱟ ᱛᱚ? ᱟᱹᱰᱤ ᱡᱳᱨᱤᱧ ᱫᱟᱞ ᱢᱮᱭᱟ ᱵᱟᱹᱡᱩ᱾ ᱱᱤᱠᱟᱹᱞ ᱢᱮ ᱧᱮᱞᱚᱜ ᱠᱟᱱᱟ᱾ ᱪᱮᱫ ᱠᱷᱟᱹᱛᱤᱨ ᱱᱤᱠᱟᱹᱞ? ᱱᱤᱠᱟᱹᱞ ᱥᱟᱹᱲᱤ ᱧᱮᱞᱚᱜ ᱠᱟᱱᱟ᱾ ᱤᱧ ᱠᱟᱛᱷᱟ ᱡᱟᱦᱟᱸᱧ ᱞᱟᱹᱭᱟ ᱚᱱᱟ ᱠᱟᱛᱷᱟ ᱜᱮ ᱦᱩᱭᱩᱜᱼᱟ᱾ ᱱᱩᱠᱩ ᱥᱟᱹᱲᱤ ᱱᱚᱣᱟ ᱠᱟᱛᱷᱟ ᱨᱮ ᱵᱩᱡᱷᱟᱹᱣ ᱢᱮ᱾ ᱥᱮ ᱦᱟᱯᱟ ᱠᱟᱛᱮ ᱟᱢ ᱥᱟᱹᱲᱤ ᱫᱚ ᱛᱮᱦᱮᱧ ᱫᱚ ᱟᱢ ᱥᱟᱹᱲᱤ ᱫᱚ ᱠᱟᱢᱟᱱ᱾ ᱟᱯᱮ ᱡᱚᱛᱚ ᱫᱟᱞ ᱜᱚᱡ ᱯᱮᱭᱟ, ᱡᱚᱛᱚ ᱭᱟ ᱜᱤᱫᱽᱨᱟᱹ ᱯᱤᱫᱽᱨᱟᱹ ᱡᱚᱛᱚ᱾ ᱡᱚᱛᱚᱧ ᱫᱟᱞ ᱜᱚᱡ ᱯᱮᱭᱟ ᱵᱟᱵᱟ᱾ ᱞᱟᱜᱟᱢ ᱯᱮ᱾ ᱤᱧ ᱢᱤᱫᱴᱟᱝ ᱠᱟᱛᱷᱟ᱾ ᱡᱚᱛᱚ ᱠᱚ ᱟᱯᱮ ᱚᱲᱟᱜ ᱯᱮ ᱚᱰᱚᱠᱚᱜᱼᱟ, ᱤᱧᱟᱹᱜ ᱚᱲᱟᱜ ᱠᱷᱚᱱ ᱱᱤᱠᱷᱟᱹᱞ ᱥᱟᱞᱟ᱾ ᱦᱮᱸ, ᱡᱚᱛᱚ ᱚᱰᱚᱠ ᱯᱮ᱾ ᱟᱯᱮ ᱥᱟᱞᱟ, ᱱᱚᱰᱮ ᱤᱧ ᱯᱮ ᱵᱚᱨᱵᱟᱫ ᱪᱟᱵᱟ ᱠᱤᱫᱤᱧᱟ᱾ ᱪᱤᱠᱟᱹᱭᱮᱱᱟ ᱯᱮ ᱱᱟ? ᱡᱟᱶᱟᱭᱮ ᱫᱟᱞ ᱠᱮᱫ ᱞᱮᱭᱟ᱾ ᱪᱮᱫᱟᱜ ᱱᱟ ᱫᱟᱞᱮᱫ ᱯᱮᱭᱟ? ᱵᱷᱩᱞ ᱠᱟᱛᱮ ᱞᱮ ᱦᱮᱡ ᱟᱠᱟᱱᱟ, ᱟᱫᱚ ᱫᱟᱞ ᱠᱮᱫ ᱞᱮᱭᱟ᱾ ᱫᱩᱲᱩᱵ ᱯᱮ ᱢᱟ, ᱱᱚᱜᱼᱚ ᱱᱟ ᱯᱟᱨᱠᱚᱢ ᱥᱮᱫ ᱦᱤᱡᱩᱜ ᱯᱮ᱾ ᱱᱚᱣᱟ ᱯᱟᱨᱠᱚᱢ ᱥᱮᱫ ᱨᱟᱠᱟᱵ ᱯᱮ ᱫᱮᱞᱟ᱾ ᱢᱟᱭᱟ, ᱦᱤᱡᱩᱜ ᱢᱮ ᱱᱚᱛᱮ, ᱱᱩᱠᱩ ᱠᱚ ᱨᱟᱜ ᱨᱟᱜ ᱛᱮᱠᱚ ᱦᱮᱡ ᱟᱠᱟᱱᱟ, ᱪᱤᱠᱟᱹ ᱟᱠᱟᱱᱟ ᱠᱚ ᱠᱩᱞᱤ ᱠᱚᱢ᱾ ᱪᱮᱫ ᱠᱚᱨᱮ ᱠᱚ ᱪᱤᱠᱟᱹ ᱜᱚᱫ ᱮᱱᱛᱮ? ᱪᱮᱫ ᱠᱚᱨᱮ ᱯᱮ ᱪᱤᱠᱟᱹ ᱟᱠᱟᱱᱟ, ᱢᱟ ᱞᱟᱹᱭ ᱯᱮ᱾ ᱫᱤᱱ ᱜᱮ ᱦᱮᱡ ᱠᱟᱛᱮ ᱵᱩᱞ ᱠᱟᱛᱮ ᱫᱤᱱᱮ ᱫᱟᱞᱮᱫ ᱞᱮᱭᱟ, ᱛᱚᱞᱮᱫ ᱞᱮᱭᱟ, ᱪᱮᱫ ᱠᱷᱟᱹᱛᱤᱨᱮ ᱫᱟᱞᱮᱫ ᱞᱮᱭᱟ ᱠᱩᱞᱤᱭᱮ ᱯᱮ᱾ ᱟᱪᱪᱷᱟ, ᱫᱤᱱ ᱜᱮ ᱫᱟᱞ ᱵᱟᱲᱟ ᱵᱤᱱᱟ ᱥᱮ ᱛᱮᱦᱮᱧ ᱜᱮ ᱫᱟᱞᱮᱫ ᱵᱤᱱᱟ? ᱫᱤᱱ ᱜᱮ ᱫᱟᱞ ᱫᱚᱭ ᱫᱟᱞ ᱞᱤᱧ ᱜᱮᱭᱟ᱾ ᱟᱫᱚ ᱛᱮᱦᱮᱧ ᱫᱚ ᱞᱟᱜᱟ ᱠᱮᱫ ᱞᱮᱭᱟ ᱚᱲᱟᱜ ᱠᱷᱚᱱᱟᱜ, ᱴᱷᱮᱞᱟᱣ ᱛᱩᱫ ᱠᱮᱫ ᱞᱮᱭᱟ, ᱞᱟᱹᱭᱮᱫ ᱟᱭ ᱥᱮᱱᱚᱜ ᱯᱮ᱾ ᱩᱱᱤ ᱠᱟᱹᱴᱤᱡ ᱤᱧ ᱵᱩᱡᱷᱟᱹᱣ ᱧᱚᱜ ᱟᱭᱟ᱾ ᱟᱞᱚᱢ ᱨᱟᱜᱟ, ᱛᱷᱤᱨᱚᱜ ᱢᱮ᱾ ᱛᱷᱤᱨᱚᱜ ᱢᱮ, ᱟᱞᱚᱢ ᱨᱟᱜᱟ᱾ ᱵᱮᱥ ᱴᱷᱤᱠ ᱵᱩᱡᱷᱟᱹᱣ ᱧᱚᱜ ᱟᱭ ᱯᱮ, ᱫᱤᱱ ᱜᱮ ᱪᱮᱫᱟᱜ ᱮ ᱫᱟᱞᱮᱫ ᱞᱮᱭᱟ ᱟᱞᱮ ᱫᱚ? ᱫᱤᱱ ᱜᱮ ᱱᱚᱝᱠᱟ ᱡᱩᱫᱤ ᱫᱟᱞ ᱞᱮᱭᱟᱭ, ᱞᱟᱜᱟ ᱞᱮᱭᱟᱭ, ᱟᱞᱮ ᱫᱚ ᱚᱠᱟ ᱨᱮᱞᱮ ᱛᱟᱦᱮᱱᱟ? ᱡᱳᱨ ᱜᱮ ᱵᱩᱞ ᱧᱚᱜ ᱟᱠᱟᱱᱟᱭ᱾ ᱦᱳᱭ, ᱵᱩᱞ ᱟᱠᱟᱱᱟᱭ᱾ ᱤᱱᱟᱹᱜ ᱜᱮ ᱨᱟᱜᱽ ᱢᱮ᱾ ᱵᱮᱥ ᱵᱮᱥ ᱛᱮ ᱞᱟᱹᱭᱟᱭ ᱢᱮ, ᱤᱱᱟᱹᱜ ᱜᱮ ᱨᱟᱜᱽ ᱢᱮ᱾ ᱪᱮᱫ ᱠᱚᱨᱮ ᱵᱤᱱ ᱪᱤᱠᱟᱹ ᱟᱠᱟᱱᱟ? ᱟᱪᱪᱷᱟ, ᱴᱷᱤᱠ ᱜᱮᱭᱟ ᱛᱚᱵᱮ, ᱤᱧ ᱱᱤᱛᱚᱜ ᱠᱟᱹᱴᱤᱡ ᱦᱚᱲ ᱠᱚ ᱠᱟᱹᱴᱤᱡ ᱤᱧ ᱦᱚᱦᱚ ᱵᱟᱲᱟ ᱧᱚᱜ ᱟᱠᱚ ᱜᱮ, ᱢᱮᱱᱟᱜ ᱠᱚᱣᱟ ᱥᱮ ᱵᱟᱝ, ᱠᱟᱹᱢᱤ ᱠᱚ ᱯᱟᱞᱮᱫ ᱠᱚ ᱪᱟᱞᱟᱣ ᱟᱠᱟᱱᱟ᱾ ᱟᱫᱚ ᱦᱮᱡ ᱞᱮᱱᱠᱷᱟᱱ ᱜᱮ ᱴᱷᱤᱠ ᱱᱟᱦᱟᱜ ᱵᱚᱱ ᱵᱩᱡᱷᱟᱹᱣ ᱵᱟᱲᱟ ᱧᱚᱜ ᱟᱭᱟ, ᱟᱡ ᱦᱚᱸ ᱠᱚ ᱦᱚᱦᱚ ᱟᱹᱜᱩ ᱧᱚᱜᱮᱭᱟ ᱠᱟᱹᱴᱤᱡ ᱟᱫᱚ᱾ ᱢᱟᱹᱡᱷᱤ ᱵᱟᱵᱟ, ᱟᱫᱚ ᱪᱮᱫ ᱞᱟᱹᱜᱤᱫ ᱮᱢ ᱦᱚᱦᱚᱣᱟᱫ ᱞᱮᱭᱟ, ᱤᱱᱟᱹ ᱜᱮ ᱱᱟᱦᱟᱜ ᱠᱩᱠᱞᱤ ᱞᱤᱧ ᱫᱚᱦᱚ ᱧᱚᱜ ᱠᱟᱜᱼᱟ ᱱᱟᱦᱟᱜ, ᱚᱱᱟᱜᱮ ᱢᱟ ᱞᱟᱹᱭ ᱥᱚᱫᱚᱨ᱾ ᱦᱮᱡ ᱢᱟᱞᱮ ᱦᱮᱡ ᱥᱮᱴᱮᱨ ᱟᱠᱟᱱ ᱜᱮᱭᱟ᱾ ᱦᱳᱭ, ᱪᱮᱫ ᱠᱚ ᱪᱤᱠᱟᱹ ᱵᱟᱲᱟ ᱟᱠᱟᱱᱟ ᱱᱟᱦᱟᱜ? ᱟᱪᱪᱷᱟ, ᱴᱷᱤᱠ ᱜᱮᱭᱟ, ᱞᱟᱹᱭ ᱫᱩᱧ ᱞᱟᱹᱭ ᱛᱟᱵᱚᱱ ᱜᱮᱭᱟ ᱱᱟᱦᱟᱜ᱾ ᱟᱨ ᱥᱚᱝᱠᱚᱨ ᱵᱟᱹᱵᱩ ᱜᱮ ᱱᱟᱦᱟᱜ ᱵᱟᱹᱦᱩ ᱪᱮᱫ ᱠᱚᱪᱚ ᱱᱟᱦᱟᱜ ᱵᱩᱞ ᱠᱟᱛᱮᱫ ᱜᱮ ᱫᱟᱞᱮ ᱠᱟᱱᱟᱭ ᱥᱮ ᱪᱤᱠᱟᱹ ᱠᱟᱱᱟᱭ, ᱨᱟᱜ ᱨᱟᱜ ᱛᱮ ᱵᱟᱹᱦᱩ ᱢᱟ ᱤᱧ ᱚᱲᱟᱜ ᱮ ᱥᱮᱴᱮᱨᱮᱱ ᱠᱷᱟᱱ ᱢᱟ ᱠᱟᱹᱴᱤᱡ ᱟᱪᱚᱢᱵᱤᱛ ᱜᱤᱧ ᱵᱩᱡᱷᱟᱹᱣ ᱧᱚᱜ ᱠᱮᱜᱼᱟ᱾ ᱟᱫᱚ ᱠᱩᱞᱤ ᱵᱟᱲᱟ ᱧᱚᱜ ᱠᱮᱫᱮ ᱠᱷᱟᱱᱮ ᱢᱮᱱᱮᱜᱼᱟ, ᱵᱟᱝᱟ, ᱫᱤᱱ ᱜᱮ ᱫᱟᱞᱤᱧ ᱠᱟᱱᱟᱭ᱾ ᱟᱪᱪᱷᱟ, ᱟᱪᱪᱷᱟ᱾ ᱟᱪᱪᱷᱟᱧ ᱢᱮᱱᱟ, ᱴᱷᱤᱠ ᱜᱮᱭᱟ, ᱛᱚᱵᱮ ᱦᱟᱯᱮ ᱜᱚᱰᱮᱛᱤᱧ ᱞᱟᱹᱭ ᱧᱚᱜ ᱟᱭ ᱜᱮ, ᱟᱨ ᱢᱤᱫ ᱵᱟᱨ ᱦᱚᱲ ᱜᱟᱱᱤᱧ ᱦᱚᱦᱚ ᱧᱚᱜ ᱟᱠᱚ ᱜᱮ, ᱠᱟᱹᱴᱤᱡ ᱵᱚᱱ ᱜᱟᱞᱢᱟᱨᱟᱣ ᱧᱚᱜᱼᱟ, ᱪᱮᱫ ᱞᱮᱠᱟ ᱵᱟᱭ ᱵᱩᱡᱷᱟᱹᱜ ᱠᱟᱱᱟ, ᱟᱨ ᱠᱟᱹᱴᱤᱡ ᱚᱱᱟ ᱠᱚᱜᱮ ᱱᱟᱦᱟᱜ ᱵᱚᱱ ᱨᱚᱯᱚᱲ ᱧᱚᱜᱟ᱾ ᱟᱫᱚ ᱱᱟᱦᱟᱜ, ᱟᱫᱚ ᱟᱵᱚ ᱫᱚ ᱱᱟᱦᱟᱜ ᱪᱮᱫ, ᱟᱫᱚ ᱩᱱᱠᱤᱱ ᱠᱟᱹᱴᱤᱡ ᱵᱚᱱ ᱠᱩᱞᱤ ᱧᱚᱜ ᱠᱤᱱᱟ᱾ ᱟᱪᱪᱷᱟ ᱵᱟᱹᱦᱩ, ᱮ ᱜᱚ, ᱪᱮᱫ ᱠᱷᱟᱹᱛᱤᱨ ᱫᱤᱱ ᱦᱤᱞᱳᱜ ᱮ ᱫᱟᱞᱮᱫ ᱢᱮᱭᱟ? ᱟᱡ ᱢᱟ ᱱᱚᱜᱼᱚᱭ ᱥᱮᱛᱟᱜ ᱨᱮ ᱚᱰᱚᱠᱚᱜᱼᱟᱭ, ᱧᱩ ᱦᱟᱺᱰᱤ, ᱧᱩ ᱯᱟᱹᱨᱣᱟᱹ ᱡᱟᱦᱟᱸ ᱨᱮᱜᱮ ᱧᱟᱢᱟᱭ, ᱚᱸᱰᱮ ᱜᱮ ᱧᱩ ᱠᱟᱛᱮ ᱦᱤᱡᱩᱜᱼᱟ᱾ ᱟᱫᱚ ᱱᱟᱦᱟᱜ ᱟᱹᱞᱤᱧ ᱢᱟ ᱵᱟᱭ ᱢᱮᱛᱟ ᱞᱤᱧ ᱪᱮᱫ ᱦᱚᱸ, ᱯᱟᱞᱮ ᱠᱚᱲᱟ ᱜᱤᱫᱽᱨᱟᱹ ᱠᱚ ᱱᱟᱦᱟᱜ ᱵᱟᱹᱱᱩᱜ ᱠᱚ ᱛᱟᱹᱞᱤᱧ ᱛᱮ, ᱚᱱᱟ ᱠᱷᱟᱹᱛᱤᱨ ᱛᱮᱜᱮ ᱯᱟᱞᱮ ᱫᱟᱞᱮᱫ ᱞᱤᱧᱟ᱾ ᱡᱟᱦᱟᱸ ᱛᱤᱥ ᱠᱚᱨᱮ ᱢᱮᱛᱟ ᱵᱟᱲᱟ ᱟᱹᱞᱤᱧ ᱜᱮᱭᱟᱭ ᱥᱮ, ᱞᱟᱹᱭᱟᱭ, "ᱟᱢ ᱫᱚ ᱮᱠᱮᱱ ᱠᱩᱲᱤ ᱜᱤᱫᱽᱨᱟᱹ ᱛᱟᱢ, ᱠᱚᱲᱟ ᱜᱤᱫᱽᱨᱟᱹ ᱜᱮ ᱵᱟᱹᱱᱩᱜ ᱠᱚᱛᱟᱢ᱾" ᱥᱟᱹᱨᱤᱜᱮ ᱥᱚᱝᱠᱚᱨ ᱵᱟᱹᱵᱩ, ᱵᱟᱹᱦᱩ ᱡᱟᱦᱟᱸ ᱠᱟᱛᱷᱟᱭ ᱞᱟᱹᱭᱮᱫᱼᱟ, ᱱᱚᱣᱟ ᱠᱚᱫᱚ ᱥᱟᱹᱨᱤ ᱜᱮᱢ ᱫᱟᱞᱮ ᱠᱟᱱᱟ ᱵᱟᱹᱦᱩ? ᱦᱳᱭ, ᱥᱟᱹᱨᱤ ᱜᱮ᱾ ᱤᱧ ᱫᱚ ᱦᱚᱲ ᱠᱚ ᱨᱚᱲ ᱥᱟᱹᱱᱟᱹᱧ ᱠᱤᱫᱤᱧ ᱛᱮ ᱤᱧᱟᱹᱜ ᱢᱚᱱᱮ ᱡᱤᱣᱤ ᱨᱮ ᱠᱟᱹᱴᱤᱡ ᱵᱟᱝ ᱴᱷᱤᱠᱤᱧ ᱵᱩᱡᱷᱟᱹᱣ ᱜᱚᱫ ᱜᱮᱭᱟ ᱢᱤᱫ ᱫᱷᱟᱣ᱾ ᱢᱮᱛᱟᱹᱧ ᱜᱮᱭᱟ ᱠᱚ, "ᱟᱢ ᱫᱚ ᱠᱚᱲᱟ ᱜᱤᱫᱽᱨᱟᱹ ᱵᱟᱹᱱᱩᱜ ᱠᱚᱛᱟᱢᱟ, ᱮᱠᱮᱱ ᱠᱩᱲᱤ ᱜᱤᱫᱽᱨᱟᱹ ᱛᱟᱢ, ᱪᱤᱞᱤ ᱠᱚᱜ ᱢᱮ?" ᱚᱱᱟᱛᱮ ᱤᱧ ᱫᱚ ᱨᱟᱹᱜᱤ ᱛᱮ ᱯᱟᱹᱣᱨᱟᱹ ᱧᱩ ᱠᱟᱛᱮ ᱦᱮᱡ ᱠᱟᱛᱮ ᱵᱟᱹᱦᱩᱧ ᱫᱟᱞ ᱠᱮᱫᱮᱭᱟ᱾ ᱚᱡᱷᱟ ᱢᱟᱹᱴᱤ ᱜᱚᱴᱟᱧ ᱫᱟᱹᱲ ᱵᱟᱲᱟ ᱟᱠᱟᱫ, ᱠᱤᱱᱛᱩ ᱨᱮᱦᱚᱸ ᱚᱱᱟ ᱠᱟᱹᱢᱤ ᱵᱟᱭ ᱮᱢ ᱫᱟᱲᱮᱭᱟᱫᱟ᱾ ᱚᱱᱟ ᱤᱫᱤ ᱠᱟᱛᱮ ᱛᱮᱦᱮᱧ ᱤᱧ ᱫᱚ ᱨᱟᱹᱜᱤ ᱛᱮ ᱯᱟᱹᱣᱨᱟᱹᱧ ᱧᱩᱭᱮᱫᱼᱟ, ᱦᱟᱺᱰᱤᱧ ᱧᱩᱭᱮᱫᱼᱟ᱾ ᱟᱪᱪᱷᱟ ᱵᱟᱹᱵᱩ, ᱢᱤᱫᱴᱟᱝ ᱠᱟᱛᱷᱟᱧ ᱠᱩᱞᱤ ᱢᱮᱭᱟ, ᱦᱮᱸᱫᱟᱭᱟ, ᱟᱵᱚ ᱥᱟᱱᱛᱟᱲ ᱥᱚᱢᱟᱡᱽ ᱨᱮ ᱡᱟᱦᱮᱨ ᱜᱟᱲ ᱨᱮ ᱢᱟᱨᱟᱝ ᱵᱩᱨᱩ ᱡᱟᱦᱮᱨ ᱨᱮ ᱢᱤᱫ ᱫᱤᱱ ᱜᱟᱱ ᱵᱤᱱ ᱱᱮᱦᱚᱨ ᱟᱠᱟᱫᱮᱭᱟ ᱥᱮᱵᱤᱱ ᱜᱚᱰ ᱡᱚᱦᱟᱨ ᱟᱠᱟᱫᱼᱟ ᱵᱮᱴᱟ? ᱚᱱᱟ ᱠᱟᱛᱷᱟ ᱞᱮ ᱠᱩᱞᱤᱭᱮᱫ ᱢᱮᱭᱟ ᱥᱚᱝᱠᱚᱨ ᱵᱟᱹᱵᱩ᱾ ᱦᱮᱸ, ᱦᱮᱸ, ᱴᱷᱤᱠ ᱠᱟᱛᱷᱟ᱾ ᱦᱮᱸ? ᱥᱮ ᱜᱚᱢᱠᱮ ᱪᱮᱫ ᱞᱮᱠᱟ? ᱵᱷᱩᱞᱤᱧ ᱞᱟᱹᱭᱮᱫᱼᱟ? ᱵᱟᱝ, ᱵᱟᱝ, ᱴᱷᱤᱠ ᱜᱮᱵᱤᱱ ᱞᱟᱹᱭᱮᱫᱼᱟ᱾ ᱚᱱᱟ ᱠᱚᱫᱚ ᱜᱚᱢᱠᱮ ᱵᱟᱹᱞᱤᱧ ᱪᱟᱞᱟᱣ ᱟᱠᱟᱱᱟ, ᱵᱟᱹᱞᱤᱧ ᱜᱚᱰ ᱡᱚᱦᱟᱨ ᱟᱠᱟᱱᱟ, ᱵᱟᱹᱞᱤᱧ ᱱᱮᱦᱚᱨ ᱟᱠᱟᱱᱟ᱾ ᱟᱫᱚ ᱵᱟᱹᱦᱩ, ᱥᱚᱝᱠᱚᱨ ᱵᱟᱹᱵᱩ, ᱟᱫᱚ ᱱᱟᱦᱟᱜ ᱟᱞᱮ ᱞᱟᱹᱭ ᱦᱚᱪᱚᱭᱮᱫᱼᱟ, ᱛᱚᱵᱮ ᱚᱱᱟ ᱜᱮ ᱱᱟᱦᱟᱜ ᱠᱟᱛᱷᱟ ᱫᱚ, ᱡᱮ ᱟᱹᱵᱤᱱ ᱛᱮᱦᱮᱧ ᱠᱷᱚᱱ ᱢᱟᱨᱟᱝ ᱵᱩᱨᱩ ᱡᱟᱦᱮᱨ ᱟᱭᱳ ᱴᱷᱮᱱ ᱱᱮᱦᱚᱨᱚᱜ ᱵᱤᱱ, ᱧᱮᱞᱟᱵᱚᱱ ᱱᱚᱣᱟ ᱠᱟᱹᱢᱤ ᱜᱟᱱᱚᱜ ᱠᱟᱱᱟ ᱥᱮ ᱵᱟᱝ ᱜᱟᱱᱚᱜ ᱠᱟᱱᱟ᱾ ᱟᱵᱚ ᱥᱟᱱᱛᱟᱲ ᱥᱚᱢᱟᱡᱽ ᱨᱮᱱ ᱡᱟᱦᱟᱸᱭ ᱢᱮᱱᱟᱜ ᱠᱤᱱ ᱛᱟᱵᱚᱱᱟ ᱢᱟᱨᱟᱝ ᱵᱩᱨᱩ ᱡᱟᱦᱮᱨ ᱟᱭᱳ, ᱩᱱᱠᱤᱱ ᱴᱷᱮᱱ ᱢᱤᱫ ᱫᱷᱟᱣ ᱱᱮᱦᱚᱨ ᱞᱮᱱ ᱵᱤᱱ᱾ ᱜᱟᱱᱚᱜ ᱠᱟᱱᱟ ᱥᱮ ᱵᱟᱭ ᱜᱟᱱᱚᱜ ᱠᱟᱱᱟ, ᱧᱮᱞ ᱟᱵᱚᱱ᱾ ᱦᱳᱭ ᱛᱚᱵᱮ ᱵᱟ, ᱟᱡ ᱜᱮ ᱢᱟ ᱵᱩᱡᱷᱟᱹᱣᱟᱭ ᱵᱤᱱ, ᱟᱹᱞᱤᱧᱟᱜ ᱢᱟ ᱡᱚᱛᱚᱣᱟᱜ ᱨᱮᱜᱮ ᱨᱮᱵᱮᱱ ᱢᱮᱱᱟᱜ᱾ ᱛᱚᱵᱮ ᱢᱟ ᱥᱚᱝᱠᱚᱨ ᱵᱟᱹᱵᱩ, ᱟᱫᱚ ᱱᱚᱜᱼᱚ ᱱᱚᱝᱠᱟ ᱟᱞᱮ ᱫᱩᱲᱩᱵ ᱠᱟᱛᱮ ᱡᱚᱛᱚ ᱱᱚᱜᱼᱚᱭ ᱦᱟᱲᱟᱢ ᱦᱚᱲ ᱠᱚ ᱫᱩᱲᱩᱵ ᱠᱟᱛᱮ ᱡᱟᱦᱟᱸ ᱞᱮ ᱛᱷᱩᱛᱤ ᱠᱮᱫ ᱫᱚ, ᱡᱟᱦᱟᱱᱟᱜ ᱞᱮ ᱞᱟᱹᱭᱟᱢ ᱠᱟᱱ ᱫᱚ ᱱᱟᱦᱟᱜ, ᱱᱚᱣᱟ ᱫᱚ ᱵᱷᱟᱹᱜᱤ ᱴᱷᱤᱠ ᱟᱸᱡᱚᱢ ᱵᱤᱱ᱾ ᱟᱫᱚ ᱱᱤᱛᱚᱜ ᱟᱹᱞᱤᱧ ᱫᱚ ᱡᱩᱫᱤ ᱯᱮ ᱞᱟᱹᱭ ᱦᱚᱪᱚᱭᱮᱫ ᱠᱷᱟᱱ ᱫᱚᱞᱤᱧ ᱪᱟᱞᱟᱜᱼᱟ᱾ ᱢᱟᱹᱡᱷᱤ ᱵᱟᱵᱟᱣᱟᱜ ᱠᱟᱛᱷᱟ ᱞᱤᱧ ᱟᱸᱡᱚᱢᱟ, ᱜᱚᱰᱮᱛ ᱵᱟᱵᱟᱣᱟᱜ ᱠᱟᱛᱷᱟ ᱞᱤᱧ ᱟᱸᱡᱚᱢ ᱠᱟᱛᱮ ᱞᱤᱧ ᱪᱟᱞᱟᱜ ᱜᱮᱭᱟ ᱚᱱᱟ ᱠᱟᱛᱷᱟ᱾ ᱢᱟ ᱛᱚᱵᱮ ᱥᱚᱝᱠᱚᱨ ᱵᱟᱹᱵᱩ, ᱟᱫᱚ ᱱᱚᱣᱟ ᱛᱮᱦᱮᱧ ᱠᱷᱚᱱ ᱱᱚᱝᱠᱟ ᱱᱮᱭᱟᱣ ᱛᱟᱯᱟᱢ ᱟᱞᱚ ᱦᱩᱭᱩᱜ ᱢᱟ, ᱱᱟᱯᱟᱭ ᱨᱮ ᱛᱟᱦᱮᱱ ᱯᱮ᱾ ᱟᱫᱚ ᱱᱟᱦᱟᱜ ᱱᱚᱰᱮ ᱜᱮᱞᱮ ᱢᱩᱪᱟᱹᱫ ᱠᱟᱜ ᱠᱟᱱᱟ ᱱᱟᱦᱟᱜ, ᱱᱟᱯᱟᱭ ᱨᱮᱜᱮ ᱛᱟᱦᱮᱱ ᱯᱮ᱾ ᱥᱮ ᱪᱮᱫ ᱯᱮ ᱢᱮᱱᱮᱫ ᱛᱟᱵᱚᱱᱟ? ᱵᱟᱝ, ᱵᱟᱝ, ᱚᱱᱟ ᱢᱟ ᱴᱷᱤᱠ ᱠᱟᱛᱷᱟ ᱜᱮ᱾ ᱛᱟᱦᱮᱱ ᱱᱟᱯᱟᱭ ᱟᱵᱚ᱾ ᱩᱱᱠᱩ ᱫᱚ ᱵᱟᱠᱚ ᱫᱚᱨᱠᱟᱨᱚᱜ ᱠᱟᱱᱟ᱾ ᱦᱟᱱᱮ ᱠᱚ ᱪᱟᱞᱟᱜ ᱢᱮ᱾ ᱦᱚᱯᱚᱱ ᱜᱤᱫᱽᱨᱟᱹ? ᱦᱮᱸ᱾ ᱟᱭᱳ ᱫᱚ ᱚᱠᱟᱭᱮᱱᱟ? ᱫᱟᱜ ᱞᱩ ᱪᱟᱞᱟᱣ ᱮᱱᱟ᱾ ᱫᱟᱜ ᱞᱩ ᱵᱟᱹᱧ ᱢᱟᱱᱟ ᱟᱠᱟᱫᱮᱭᱟ, ᱫᱟᱜ ᱞᱩ ᱪᱟᱞᱟᱣ ᱮᱱᱟ? ᱦᱟᱢᱟᱞ ᱛᱩᱞ ᱯᱚᱨᱮᱧ ᱢᱟᱱᱟ ᱟᱠᱟᱫᱮᱭᱟ, ᱩᱱᱤ ᱟᱞᱚᱭ ᱛᱩᱞ ᱢᱟ ᱦᱟᱢᱟᱞ᱾ ᱦᱚᱸ, ᱴᱷᱤᱠ ᱜᱮᱭᱟ, ᱦᱟᱯᱮᱧ ᱧᱮᱞ ᱟᱹᱜᱩ ᱞᱮᱜᱮ᱾ ᱫᱩ ᱟᱹᱵᱤᱱ ᱚᱲᱟᱜ ᱛᱟᱦᱮᱸ ᱦᱟᱛᱟᱲᱚᱜ ᱵᱤᱱ᱾ ᱫᱮ, ᱫᱮ, ᱫᱮ᱾ ᱟᱫᱚ ᱦᱟᱢᱟᱞ ᱢᱟᱱᱟ ᱟᱠᱟᱫ ᱢᱮᱭᱟ ᱠᱚ ᱛᱩᱞ᱾ ᱟᱫᱚ ᱵᱟᱢ ᱵᱟᱲᱟᱭᱟ ᱟᱢ ᱫᱚ? ᱟᱫᱚᱧ ᱞᱟᱹᱭᱮᱫᱼᱟ, ᱤᱫᱤ ᱠᱮᱫ ᱟᱢ ᱢᱤᱫ ᱜᱷᱟᱜᱽᱨᱟ ᱜᱟᱱ᱾ ᱤᱧ ᱪᱟᱞᱟᱣ ᱞᱮᱱ ᱛᱟᱦᱮᱱᱟ ᱚᱱᱛᱮ, ᱱᱤᱛ ᱜᱤᱧ ᱦᱤᱡᱩᱜ ᱠᱟᱱᱟ᱾ ᱟᱫᱚ ᱫᱟᱜ ᱟᱞᱚᱢ ᱦᱮᱡ ᱜᱚᱫ ᱟᱠᱟᱱᱟ᱾ ᱰᱟᱠᱛᱚᱨᱮ ᱢᱟᱱᱟ ᱟᱠᱟᱫ ᱢᱮᱭᱟ, ᱟᱥᱟ ᱫᱮ ᱦᱚᱸᱭ ᱢᱟᱱᱟ ᱟᱠᱟᱫ ᱢᱮᱭᱟ, ᱦᱟᱢᱟᱞ ᱟᱞᱚᱢ ᱛᱩᱞᱟ᱾ ᱵᱟᱢ ᱵᱟᱲᱟᱭᱟ ᱟᱢ ᱫᱚ? ᱪᱚᱞᱚ, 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 ᱪᱚᱞᱚ᱾ ᱦᱟᱢᱟᱞ ᱟᱞᱚᱢ ᱛᱩᱞᱟ᱾ ᱦᱳᱭ ᱛᱚᱵᱮ ᱢᱟ ᱟᱹᱜᱩᱭ᱾ ᱨᱟᱜᱮᱜᱼᱟᱭ ᱫᱚᱢᱮ ᱯᱟᱨᱟ᱾ ᱚ, ᱚᱠᱚᱭ ᱵᱟᱵᱟ? ᱚᱠᱚᱭ, ᱚᱠᱚᱭ, ᱚᱠᱚᱭ ᱵᱟ? ᱚᱠᱚᱭ, ᱚᱠᱚᱭ, ᱚᱠᱚᱭ? ᱥᱟᱹᱨᱤ ᱜᱮ, ᱥᱟᱹᱨᱤ ᱜᱮ, ᱥᱟᱹᱨᱤ ᱜᱮ᱾ ᱫᱮᱞᱟ, ᱦᱟᱱᱛᱮ ᱱᱟᱛᱮ ᱪᱟᱞᱟᱜ ᱪᱚ ᱥᱮ᱾ ᱩᱱᱤ ᱫᱚ ᱛᱷᱤᱨᱚᱜ ᱠᱟᱱ ᱫᱚᱭ᱾ ᱟᱨ ᱦᱟᱱᱛᱮ ᱫᱚ ᱨᱟᱜᱮᱜ᱾ ᱩᱱᱠᱩ ᱧᱮᱞ ᱠᱚᱢ, ᱩᱱᱠᱩ ᱠᱚ ᱮᱱᱮᱡ ᱠᱟᱱᱟ ᱪᱮᱫ ᱞᱮᱠᱟ, ᱩᱱᱠᱩ ᱵᱟᱹᱵᱩ ᱛᱟᱠᱚ, ᱩᱱᱠᱩ ᱫᱟᱫᱟ ᱛᱟᱠᱚ, ᱩᱱᱠᱩ ᱧᱮᱞ ᱠᱚᱢ, ᱩᱱᱠᱩ ᱛᱷᱤᱨ ᱮᱱᱟ᱾ ᱛᱟᱵᱮᱱ᱾ ᱟᱪᱪᱷᱟ, ᱴᱷᱤᱠ ᱜᱮᱭᱟ᱾ ᱟᱢ ᱵᱟᱹᱵᱩ ᱢᱟᱢᱟ ᱧᱚᱜ ᱟᱭ ᱛᱮ ᱢᱮᱨᱚᱢ ᱦᱚᱯᱚᱱ ᱜᱤᱫᱽᱨᱟᱹ ᱟᱲᱟᱜ ᱦᱚᱪᱚᱭᱮᱢ ᱱᱟᱦᱟᱜ, ᱢᱟᱨᱟᱝ ᱵᱤᱴᱤ᱾ ᱤᱧ ᱠᱟᱹᱴᱤᱡ ᱢᱟᱹᱡᱷᱤ ᱦᱟᱲᱟᱢ ᱴᱷᱮᱱᱤᱧ ᱪᱟᱞᱟᱜ ᱠᱟᱱᱟ᱾ ᱦᱳᱭ᱾ ᱟᱨ ᱫᱷᱤᱱᱟᱹᱝ ᱠᱚᱥᱮᱱ ᱱᱟᱦᱟᱜ ᱤᱧ ᱢᱤᱫ ᱥᱮᱱᱤᱧ ᱪᱟᱞᱟᱜᱼᱟ ᱱᱟᱦᱟᱜ, ᱠᱟᱹᱴᱤᱡ ᱠᱟᱹᱢᱤ ᱢᱮᱱᱟᱜ ᱛᱤᱧᱟᱹ᱾ ᱦᱳᱭ, ᱦᱳᱭ᱾ ᱢᱟ ᱛᱚᱵᱮ ᱤᱧ ᱵᱟᱹᱧ ᱫᱮᱨᱤᱭᱟ, ᱞᱚᱜᱚᱱᱚᱜ ᱠᱟᱹᱱᱟᱹᱧ᱾ ᱦᱮᱸ᱾ ᱠᱟᱹᱞᱤ ᱜᱮ ᱵᱟᱹᱵᱩ, ᱠᱟᱹᱞᱤ ᱜᱮ ᱵᱟ, ᱠᱟᱹᱞᱤ ᱜᱮ᱾ ᱚᱠᱚᱭ ᱵᱟᱵᱟ? ᱠᱟᱹᱞᱤ ᱜᱮ, ᱠᱟᱹᱞᱤ, ᱠᱟᱹᱞᱤ ᱜᱮ᱾ ᱠᱟᱹᱞᱤ ᱜᱮ ᱵᱟ? ᱦᱚᱸ, ᱢᱟ ᱛᱚᱵᱮ, ᱦᱳᱭ ᱜᱚ᱾ ᱦᱮᱸ᱾ ᱵᱟᱵᱟ, ᱪᱟᱞᱟ᱾ ᱠᱟᱹᱞᱤ ᱜᱮ, ᱠᱟᱹᱞᱤ ᱜᱮ, ᱠᱟᱹᱞᱤ ᱜᱮ᱾ ᱡᱚᱦᱟᱨ ᱜᱮ ᱜᱚᱢᱠᱮ᱾ ᱟᱪᱪᱷᱟ, ᱪᱮᱫ ᱠᱷᱚᱵᱚᱨ ᱢᱟᱥᱮ ᱠᱟᱹᱴᱤᱡ ᱮᱢ ᱵᱟᱲᱟᱭ ᱧᱚᱜ ᱦᱚᱪᱚ ᱞᱮᱭᱟ? ᱟᱹᱰᱤ ᱨᱟᱹᱥᱠᱟᱹ ᱜᱮᱵᱤᱱ ᱦᱮᱡ ᱞᱮᱱᱟ ᱥᱮ, ᱚᱱᱟ ᱜᱮᱞᱮ ᱠᱩᱞᱤ ᱧᱚᱜᱮᱫ ᱵᱤᱱᱟ ᱟᱫᱚ᱾ ᱟᱫᱚ ᱛᱮᱦᱮᱧ ᱟᱹᱞᱤᱧ ᱚᱱᱟ ᱢᱟᱨᱟᱝ ᱵᱩᱨᱩ ᱡᱟᱦᱮᱨ ᱟᱭᱳ ᱡᱟᱦᱟᱸ ᱞᱤᱧ ᱜᱚᱰ ᱡᱚᱦᱟᱨᱟᱜ ᱠᱤᱱ ᱛᱟᱦᱮᱸᱫ, ᱩᱱᱠᱤᱱ ᱴᱷᱮᱱ ᱠᱷᱚᱱᱟᱜ ᱛᱮᱦᱮᱧ ᱟᱹᱰᱤ ᱛᱷᱩᱢ ᱞᱤᱧ ᱧᱟᱢ ᱟᱠᱟᱫ, ᱚᱱᱟᱛᱮ ᱠᱚᱲᱟ ᱜᱤᱫᱽᱨᱟᱹ ᱞᱤᱧ ᱧᱟᱢ ᱟᱠᱟᱫᱮ ᱠᱷᱟᱹᱛᱤᱨ ᱟᱹᱰᱤ ᱨᱟᱹᱥᱠᱟᱹ ᱨᱮ ᱢᱮᱱᱟᱜ ᱞᱤᱧᱟ᱾ ᱚᱱᱟᱛᱮ ᱟᱹᱵᱤᱱ ᱴᱷᱮᱱ ᱦᱮᱡ ᱠᱟᱛᱮ ᱟᱞᱮ ᱞᱤᱧ ᱡᱟᱱᱟᱣ ᱟᱹᱵᱤᱱ ᱠᱟᱱᱟ᱾ ᱟᱨ ᱛᱮᱦᱮᱧ ᱠᱷᱚᱱᱟᱜ ᱜᱚᱢᱠᱮ, ᱟᱹᱞᱤᱧ ᱱᱤᱥᱟᱹ ᱠᱚᱦᱚᱸ ᱵᱟᱹᱞᱤᱧ ᱧᱩᱭᱟ ᱟᱨ ᱮᱨᱟ ᱦᱚᱸ ᱵᱟᱹᱞᱤᱧ ᱫᱟᱞᱮᱭᱟ᱾ ᱚᱱᱟᱜᱮ ᱞᱟᱹᱭ ᱦᱚᱴᱚ ᱠᱷᱟᱹᱛᱤᱨ ᱟᱹᱞᱤᱧ ᱞᱤᱧ ᱦᱮᱡ ᱟᱠᱟᱱᱟ ᱟᱯᱮ ᱴᱷᱮᱱ᱾ ᱟᱹᱰᱤ ᱱᱟᱯᱟᱭ ᱠᱟᱛᱷᱟ᱾ ᱪᱮᱞᱮ ᱯᱟᱹᱛᱭᱟᱹᱣ ᱞᱮᱱᱟᱢ ᱛᱚ? ᱜᱚᱢᱠᱮ, ᱚᱱᱟ ᱠᱟᱛᱷᱟ ᱢᱟ ᱴᱷᱤᱠ ᱜᱮᱭᱟ, ᱠᱤᱱᱛᱩ ᱟᱹᱞᱤᱧ ᱛᱮᱦᱮᱧ ᱯᱟᱹᱛᱭᱟᱹᱣ ᱞᱤᱧ ᱫᱚᱦᱚ ᱠᱮᱜᱼᱟ, ᱴᱷᱮᱱ ᱯᱟᱹᱛᱭᱟᱹᱣ ᱫᱚᱦᱚ ᱠᱟᱛᱮ ᱛᱮᱦᱮᱧ ᱟᱹᱞᱤᱧ ᱢᱤᱫᱴᱟᱝ ᱟᱹᱰᱤ ᱢᱟᱨᱟᱝ, ᱟᱹᱰᱤ ᱨᱟᱹᱥᱠᱟᱹ ᱞᱤᱧ ᱵᱩᱡᱷᱟᱹᱣᱮᱜᱼᱟ᱾ ᱛᱮᱦᱮᱧ ᱠᱷᱚᱱᱟᱜ ᱫᱚ ᱡᱟᱦᱮᱨ ᱟᱨ ᱢᱟᱨᱟᱝ ᱵᱩᱨᱩ ᱫᱚ ᱛᱤᱥ ᱦᱚᱸ ᱵᱟᱹᱞᱤᱧ ᱦᱤᱲᱤᱧ ᱠᱤᱱᱟ᱾ ᱚᱱᱟᱛᱮᱧ ᱛᱮᱦᱮᱧ ᱠᱷᱚᱱᱤᱧ ᱡᱚᱦᱟᱨ ᱟᱹᱵᱤᱱ ᱠᱟᱱᱟ᱾ ᱟᱨ ᱱᱤᱥᱟᱹ ᱯᱟᱹᱲᱦᱟᱹ ᱞᱤᱧ ᱵᱚᱱᱫᱟ, ᱟᱨ ᱛᱮᱦᱮᱧ ᱠᱷᱚᱱᱟᱜ ᱫᱟᱞ ᱛᱚᱞ ᱦᱚᱸᱞᱤᱧ ᱵᱚᱱᱫᱟ ᱮᱨᱟ ᱴᱷᱮᱱ ᱫᱚ᱾ ᱛᱮᱦᱮᱧ ᱠᱷᱚᱱᱤᱧ ᱵᱟᱲᱟᱭ ᱠᱮᱜᱼᱟ ᱜᱚᱢᱠᱮ, ᱢᱟᱹᱡᱷᱤ ᱢᱟᱯᱟᱡᱤ ᱠᱚᱣᱟᱜ ᱛᱤᱱᱟᱹᱜ ᱫᱟᱲᱮ ᱢᱮᱱᱟᱜᱼᱟ ᱢᱮᱱᱛᱮ ᱛᱮᱦᱮᱧ ᱟᱹᱞᱤᱧ ᱞᱤᱧ ᱵᱟᱰᱟᱭ ᱫᱟᱲᱮᱭᱟᱫᱟ᱾ ᱚᱱᱟᱛᱮ ᱛᱮᱦᱮᱧ ᱟᱹᱞᱤᱧ ᱟᱯᱮ ᱢᱟᱹᱡᱷᱤ ᱢᱟᱯᱟᱡᱤ ᱠᱚᱣᱟᱜ ᱠᱟᱛᱷᱟ ᱛᱤᱥ ᱨᱮᱦᱚᱸ ᱵᱟᱹᱞᱤᱧ ᱜᱤᱰᱤ ᱫᱟᱲᱮᱭᱟᱜᱼᱟ᱾ ᱚᱱᱟ ᱯᱟᱹᱛᱭᱟᱹᱣ ᱠᱟᱛᱮ ᱛᱮᱦᱮᱧ ᱟᱹᱞᱤᱧ ᱢᱟᱨᱟᱝ ᱵᱩᱨᱩ ᱡᱟᱦᱮᱨ ᱟᱭᱳ ᱦᱚᱸᱞᱤᱧ ᱯᱟᱹᱛᱭᱟᱹᱣ ᱟᱠᱟᱫ᱾ ᱛᱮᱦᱮᱧ ᱱᱟᱭᱠᱮ ᱵᱟᱵᱟ ᱦᱤᱥᱟᱹᱵ ᱛᱮ ᱱᱚᱣᱟ ᱠᱟᱹᱢᱤ ᱞᱟᱹᱭᱟᱫ ᱞᱤᱧ ᱛᱮ ᱛᱮᱦᱮᱧ ᱛᱟᱲᱟᱢ ᱠᱟᱛᱮ ᱞᱤᱧ ᱧᱟᱢ ᱠᱮᱜᱼᱟ ᱱᱚᱣᱟ ᱯᱷᱚᱞ᱾ ᱚᱱᱟ ᱨᱟᱹᱥᱠᱟᱹ ᱛᱮ ᱛᱮᱦᱮᱧ ᱟᱹᱵᱤᱱ ᱴᱷᱮᱱ ᱢᱟ ᱜᱚᱢᱠᱮ, ᱛᱚᱵᱮ ᱤᱧ ᱫᱩᱧ ᱡᱚᱦᱟᱨ ᱟᱯᱮ ᱠᱟᱱᱟ᱾ ᱡᱚᱦᱟᱨ᱾